ᱦᱮᱞᱳ, ᱥᱟᱱᱟᱢ ᱠᱚ ᱡᱚᱦᱟᱨ᱾ ᱤᱧ ᱜᱮ ᱥᱩᱱᱤᱞ ᱥᱚᱨᱮᱱ, ᱟᱨ ᱫᱟ ᱥᱩᱱᱤᱞ ᱥᱚᱨᱮᱱ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱹᱰᱤ ᱫᱤᱱ ᱵᱟᱫᱽ ᱨᱮ ᱟᱯᱮ ᱥᱟᱢᱟᱝ, ᱟᱯᱮ ᱠᱚ ᱛᱟᱞᱟᱨᱮᱧ ᱦᱮᱡ ᱥᱮᱴᱮᱨ ᱟᱠᱟᱱᱟ᱾ ᱟᱨ ᱪᱮᱫ ᱠᱚ ᱢᱮᱱᱟ, ᱟᱵᱚ ᱨᱮᱸᱜᱮᱡ ᱦᱚᱲ ᱛᱚ ᱮᱢᱟᱱ ᱛᱮᱭᱟᱜ ᱠᱟᱹᱢᱤ ᱠᱚᱨᱮ ᱵᱤᱡᱤ ᱛᱟᱦᱮᱱ ᱦᱩᱭᱩᱜ ᱠᱟᱱᱟ, ᱟᱨ ᱚᱱᱟ ᱤᱭᱟᱹᱛᱮ ᱟᱯᱮ ᱛᱟᱞᱟᱨᱮ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱟᱯᱮ ᱥᱟᱱᱟᱢ ᱠᱚᱴᱷᱮᱱ ᱤᱠᱟᱹᱧ ᱠᱷᱚᱡᱚᱜ ᱠᱟᱱᱟ᱾ ᱟᱨ ᱛᱤᱱᱟᱹᱜ ᱧᱮᱞᱤᱭᱟᱹ ᱵᱚᱭᱦᱟ ᱟᱨ ᱢᱤᱥᱨᱟ ᱠᱚ ᱠᱟᱱᱟ ᱯᱮ, ᱛᱤᱱᱟᱹᱜ ᱱᱚᱣᱟ ᱵᱷᱤᱰᱤᱭᱳ ᱨᱮ ᱛᱚᱯᱮ ᱧᱮᱞᱮᱫ ᱠᱟᱱᱟ, ᱫᱟᱭᱟ ᱠᱟᱛᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ᱾ ᱛᱮᱦᱮᱧ ᱫᱚ ᱵᱤᱥᱮᱥ ᱵᱚᱱ ᱜᱟᱞᱢᱟᱨᱟᱜᱼᱟ ᱱᱟᱣᱟ ᱟᱹᱱ, ᱡᱟᱦᱟᱸ ᱫᱚ ᱢᱳᱫᱤ ᱥᱚᱨᱠᱟᱨ ᱦᱚᱛᱮᱛᱮ ᱟᱵᱚ ᱵᱷᱟᱨᱚᱛ ᱫᱤᱥᱚᱢ ᱨᱮ ᱞᱟᱹᱜᱩ ᱠᱟᱱ UCC, ᱢᱟᱱᱮ ᱤᱭᱩᱱᱤᱯᱷᱚᱨᱢ ᱥᱤᱵᱤᱞ ᱠᱳᱰ ᱵᱟᱵᱚᱫ ᱨᱮᱵᱚᱱ ᱜᱟᱞᱢᱟᱨᱟᱜᱼᱟ᱾ ᱟᱨ ᱱᱚᱣᱟ ᱫᱚ ᱟᱹᱱᱟᱹᱲᱤ ᱠᱟᱛᱷᱟ ᱫᱚ ᱵᱟᱝ ᱠᱟᱱᱟ᱾ ᱛᱮᱦᱮᱧ ᱥᱳᱥᱟᱞ ᱢᱤᱰᱤᱭᱟ ᱠᱚᱨᱮ ᱮᱠᱟᱞᱛᱮ ᱜᱷᱩᱨᱞᱟᱹ ᱵᱟᱲᱟᱭ ᱠᱟᱱᱟ ᱟᱨ ᱥᱟᱱᱟᱢ ᱦᱚᱲ ᱱᱚᱣᱟ ᱫᱚᱵᱚᱱ ᱟᱸᱡᱚᱢ ᱟᱠᱟᱫᱟ, ᱵᱟᱲᱟᱭ ᱠᱟᱫᱟ ᱵᱚᱱ᱾ ᱟᱨ ᱚᱱᱟᱛᱮ ᱛᱤᱱᱟᱹᱜ ᱱᱟᱦᱟᱜ ᱱᱟᱣᱟ ᱦᱚᱲ ᱠᱚ ᱠᱟᱱᱟ ᱯᱮ, ᱫᱟᱭᱟ ᱠᱟᱛᱮ ᱥᱟᱵᱥᱠᱨᱟᱭᱤᱵ ᱠᱟᱜ ᱯᱮ, ᱡᱮᱢᱚᱱ ᱱᱚᱝᱠᱟᱱ ᱵᱷᱤᱰᱤᱭᱳ ᱟᱨᱦᱚᱸ ᱦᱤᱡᱩᱜ ᱠᱟᱱ ᱫᱤᱱ ᱨᱮ ᱟᱯᱮ ᱦᱟᱹᱵᱤᱡ ᱥᱮᱴᱮᱨᱚᱜ᱾ ᱟᱨ ᱫᱮᱞᱟ ᱛᱚᱵᱮ ᱛᱮᱦᱮᱧ ᱵᱚᱱ ᱜᱟᱞᱢᱟᱨᱟᱜᱼᱟ UCC, ᱢᱟᱱᱮ ᱤᱭᱩᱱᱤᱯᱷᱚᱨᱢ ᱥᱤᱵᱤᱞ ᱠᱳᱰ ᱵᱟᱵᱚᱫ ᱨᱮ᱾ ᱟᱨ ᱛᱮᱦᱮᱧ ᱛᱤᱱᱨᱮ ᱱᱚᱣᱟ ᱥᱳᱥᱟᱞ ᱢᱤᱰᱤᱭᱟ ᱨᱮ ᱜᱷᱩᱨᱞᱟᱹᱣ ᱟᱠᱟᱱᱟ ᱱᱟᱦᱟᱜ ᱱᱚᱣᱟ, ᱪᱮᱫ ᱠᱚ ᱢᱮᱱᱟ, ᱤᱭᱩᱱᱤᱯᱷᱚᱨᱢ ᱥᱤᱵᱤᱞ ᱠᱳᱰ ᱨᱮᱱᱟᱜ ᱠᱟᱛᱷᱟ, ᱛᱮᱦᱮᱧ ᱟᱹᱰᱤ ᱩᱛᱟᱹᱨ ᱡᱟᱭᱜᱟ ᱠᱚᱨᱮ, ᱢᱮᱱᱫᱚ ᱵᱤᱥᱮᱥ ᱡᱷᱟᱲᱠᱷᱚᱸᱰ ᱨᱮᱱᱟᱜ ᱨᱟᱸᱪᱤ ᱨᱮ ᱛᱤᱱᱟᱹᱜ ᱟᱵᱚ ᱟᱹᱫᱤᱵᱟᱹᱥᱤ ᱵᱚᱭᱦᱟ ᱢᱤᱥᱨᱟ ᱠᱚ ᱠᱟᱱᱟ ᱠᱚ, ᱵᱩᱫᱽᱫᱷᱤᱡᱤᱵᱤ ᱦᱚᱲ ᱠᱚ ᱠᱟᱱᱟ ᱠᱚ, ᱛᱮᱦᱮᱧ ᱱᱚᱣᱟ ᱫᱚ ᱟᱹᱫᱤᱵᱟᱹᱥᱤ ᱠᱚ ᱞᱟᱹᱜᱤᱫ ᱢᱤᱫᱴᱮᱱ ᱠᱷᱟᱛᱨᱟ ᱠᱟᱱᱟ ᱢᱮᱱᱛᱮ ᱠᱚ ᱵᱩᱡᱷᱟᱹᱣ ᱠᱮᱫᱟ ᱟᱨ ᱠᱚ ᱟᱴᱠᱟᱨ ᱠᱮᱫᱟ᱾ ᱟᱨ ᱚᱱᱟᱛᱮ ᱛᱮᱦᱮᱧ ᱥᱚᱲᱚᱠ ᱨᱮᱠᱚ ᱦᱮᱡ ᱮᱱᱟ, ᱨᱳᱰ ᱨᱮᱠᱚ ᱦᱮᱡ ᱮᱱᱟ ᱟᱨ ᱱᱚᱣᱟ ᱤᱭᱩᱱᱤᱯᱷᱚᱨᱢ ᱥᱤᱵᱤᱞ ᱠᱳᱰ ᱠᱚ ᱵᱤᱨᱳᱫᱷ ᱠᱮᱫᱟ᱾ ᱚᱱᱟ ᱵᱤᱨᱳᱫᱷ ᱛᱮ ᱟᱹᱰᱤ ᱩᱛᱟᱹᱨ ᱠᱟᱛᱷᱟ ᱠᱚ ᱨᱚᱲ ᱠᱮᱫᱟ, ᱟᱹᱰᱤ ᱩᱛᱟᱹᱨ ᱠᱚ ᱱᱟᱨᱮᱵᱟᱡᱽ ᱠᱮᱫᱟ᱾ ᱛᱮᱦᱮᱧ ᱚᱱᱠᱟ ᱜᱮ ᱧᱮᱞᱚᱜ ᱠᱟᱱᱟ, ᱟᱹᱰᱤ ᱩᱛᱟᱹᱨ ᱡᱟᱭᱜᱟ ᱠᱚᱨᱮ ᱱᱚᱝᱠᱟᱱᱟᱜ ᱵᱤᱨᱳᱫᱷ ᱦᱩᱭᱩᱜ ᱠᱟᱱᱟ᱾ ᱢᱮᱱᱠᱷᱟᱱ ᱢᱤᱫ ᱵᱟᱨ ᱦᱚᱲ ᱱᱟᱦᱟᱜ ᱢᱮᱱᱟᱜ ᱠᱚᱣᱟ, ᱡᱟᱦᱟᱸᱭ ᱫᱚ ᱱᱤᱛ ᱦᱚᱸ ᱢᱚᱪᱟ ᱵᱟᱠᱚ ᱡᱷᱤᱡ ᱟᱠᱟᱫᱼᱟ, ᱥᱤᱠᱩᱵ ᱟᱠᱟᱫᱼᱟ ᱠᱚ, ᱵᱟᱝ ᱫᱚ ᱪᱮᱫ ᱠᱚ ᱠᱚᱯᱮᱫ ᱟᱠᱟᱫᱼᱟ, ᱵᱩᱡᱷᱟᱹᱣ ᱵᱟᱝ ᱧᱟᱢᱚᱜ ᱠᱟᱱᱟ᱾ ᱟᱨ ᱢᱤᱫ ᱵᱟᱨ ᱤᱭᱩᱴᱩᱵᱟᱨ ᱦᱚᱸ ᱢᱮᱱᱟᱜ ᱠᱚᱣᱟ, ᱡᱟᱦᱟᱸ ᱛᱮ ᱱᱟᱦᱟᱜ ᱢᱤᱫ ᱜᱷᱟᱹᱲᱤᱡ ᱛᱮ ᱟᱹᱫᱤᱵᱟᱹᱥᱤ ᱠᱚᱣᱟᱜ ᱠᱚ ᱠᱟᱛᱷᱟᱭᱟ, ᱟᱹᱫᱤᱵᱟᱹᱥᱤ ᱠᱚᱣᱟᱜ ᱠᱷᱚᱵᱚᱨ ᱠᱚ ᱞᱟᱹᱭᱟ, ᱟᱹᱫᱤᱵᱟᱹᱥᱤᱭᱟᱜ ᱠᱚ ᱪᱟᱨᱪᱟᱭᱟ, ᱢᱮᱱᱠᱷᱟᱱ ᱢᱤᱫ ᱜᱷᱟᱹᱲᱤᱡ ᱛᱮ ᱛᱮᱦᱮᱧ ᱤᱭᱩᱱᱤᱯᱷᱚᱨᱢ ᱥᱤᱵᱤᱞ ᱠᱳᱰ, ᱢᱟᱱᱮ UCC ᱨᱮᱭᱟᱜ ᱠᱚ ᱥᱟᱯᱳᱨᱴ ᱮᱫ ᱠᱟᱱᱟ᱾ ᱟᱨ ᱩᱱᱠᱩ ᱫᱚ ᱛᱮᱦᱮᱧ ᱵᱚᱱ ᱧᱮᱞ ᱴᱷᱤᱠ ᱠᱚᱣᱟ ᱟᱨ ᱵᱚᱱ ᱵᱟᱲᱟᱭ ᱩᱨᱩᱢ ᱠᱚᱣᱟ, ᱟᱨ ᱩᱱᱠᱩ ᱫᱚ ᱵᱟᱭᱠᱚᱴ ᱠᱚ ᱡᱟᱹᱨᱩᱲ ᱠᱟᱱᱟ᱾ ᱛᱮᱦᱮᱧ ᱩᱱᱠᱩ ᱫᱚ ᱟᱵᱚ ᱟᱹᱫᱤᱵᱟᱹᱥᱤ ᱠᱚᱣᱟᱜ ᱧᱩᱛᱩᱢ ᱨᱮ, ᱟᱹᱫᱤᱵᱟᱹᱥᱤ ᱠᱚᱣᱟᱜ ᱠᱟᱛᱷᱟ ᱛᱮ ᱛᱮᱦᱮᱧ ᱵᱤᱡᱽᱱᱮᱥ ᱠᱚ ᱪᱟᱹᱞᱩ ᱟᱠᱟᱫᱼᱟ᱾ ᱟᱨ ᱛᱚᱵᱮ ᱫᱮᱞᱟ, ᱟᱹᱰᱤ ᱩᱥᱟᱹᱨᱟ ᱵᱟᱵᱚᱱ ᱵᱤᱞᱚᱢᱟ᱾ ᱟᱨ ᱛᱮᱦᱮᱧ ᱡᱚᱲᱟᱣ ᱨᱮ ᱛᱟᱦᱮᱱ ᱯᱮ, ᱫᱟᱭᱟ ᱠᱟᱛᱮ ᱵᱷᱤᱰᱤᱭᱳ ᱟᱞᱚᱯᱮ ᱯᱟᱨᱚᱢ ᱛᱟᱵᱚᱱᱟ᱾ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱞᱟᱹᱜᱤᱫ ᱠᱩᱨᱩᱢᱩᱴᱩᱭ ᱯᱮ᱾ ᱵᱷᱤᱰᱤᱭᱳ ᱯᱟᱥᱮᱡ ᱞᱟᱢᱵᱟ ᱥᱮ ᱡᱤᱞᱤᱧ ᱦᱩᱭ ᱫᱟᱲᱮᱭᱟᱜᱼᱟ᱾ ᱟᱨ ᱱᱚᱣᱟ ᱤᱭᱩᱱᱤᱯᱷᱚᱨᱢ ᱥᱤᱵᱤᱞ ᱠᱳᱰ ᱨᱮ ᱢᱤᱫ ᱵᱟᱨ ᱠᱟᱛᱷᱟᱧ ᱞᱟᱹᱭ ᱛᱟᱵᱚᱱᱟ, ᱡᱟᱦᱟᱸ ᱫᱚ ᱴᱤᱵᱷᱤ ᱪᱮᱱᱮᱞ ᱠᱚᱨᱮ ᱟᱵᱚ ᱵᱚᱱ ᱧᱮᱞ ᱧᱟᱢ ᱫᱟᱲᱮᱭᱟᱜᱼᱟ ᱥᱮᱵᱚᱱ ᱵᱟᱲᱟᱭ ᱫᱟᱲᱮᱭᱟᱜ ᱠᱟᱱᱟ᱾ ᱟᱨ ᱢᱤᱫ ABP news TV channel ᱨᱮ ᱢᱤᱫ ᱠᱷᱚᱵᱚᱨ ᱩᱪᱷᱟᱹᱱ ᱞᱮᱱᱟ, ᱟᱨ ᱚᱱᱟᱨᱮ ᱱᱚᱣᱟ ᱤᱭᱩᱱᱤᱯᱷᱚᱨᱢ ᱥᱤᱵᱤᱞ ᱠᱳᱰ ᱨᱮ ᱡᱟᱦᱟᱸ ᱱᱤᱭᱚᱢ ᱞᱟᱹᱜᱩᱜᱼᱟ, ᱡᱟᱦᱟᱸ ᱱᱤᱭᱚᱢ ᱦᱤᱡᱩᱜᱼᱟ, ᱚᱱᱟ ᱠᱚ ᱢᱩᱫᱽᱨᱮ ᱵᱤᱥᱮᱥ 13 ᱜᱚᱴᱟᱝ ᱠᱟᱛᱷᱟ ᱞᱟᱹᱭ ᱥᱚᱫᱚᱨ ᱞᱮᱱᱟ᱾ ᱟᱨ ᱚᱱᱟ ᱠᱚ ᱪᱮᱫ ᱠᱚ ᱦᱩᱭ ᱫᱟᱲᱮᱭᱟᱜᱼᱟ, ᱪᱮᱫ ᱠᱚ ᱯᱟᱥ ᱦᱩᱭ ᱫᱟᱲᱮᱭᱟᱜᱼᱟ, ᱪᱮᱫ ᱠᱚ ᱞᱟᱹᱜᱩᱭ ᱠᱚ ᱢᱮᱱ ᱮᱫᱟ, ᱚᱱᱟ ᱠᱚ ᱵᱟᱵᱚᱫ ᱢᱤᱫ ᱵᱟᱨ ᱠᱟᱛᱷᱟᱧ ᱞᱟᱹᱭ ᱟᱵᱚᱱᱟ᱾ ᱚᱱᱟ ᱵᱚᱱ ᱪᱟᱨᱪᱟᱭᱟ, ᱚᱱᱟ ᱵᱚᱱ ᱟᱸᱡᱚᱢᱟ, ᱟᱨ ᱤᱱᱟᱹ ᱵᱟᱫᱽ ᱨᱮ ᱟᱨᱦᱚᱸ ᱢᱤᱫ ᱵᱟᱨ ᱠᱟᱛᱷᱟ ᱵᱚᱱ ᱜᱟᱞᱢᱟᱨᱟᱜᱼᱟ᱾ ᱛᱚᱵᱮ ᱫᱮᱞᱟ ᱵᱚᱱ ᱵᱟᱲᱟᱭᱟᱵᱚᱱ, ᱢᱟᱱᱮ ᱡᱟᱦᱟᱸ ᱠᱚ ᱢᱮᱱᱟᱜ ᱠᱟᱱᱟ ᱥᱟᱢᱟᱱ ᱱᱟᱜᱚᱨᱤᱠᱛᱟ ᱠᱟᱹᱱᱩᱱ᱾ ᱥᱟᱢᱟᱱ ᱱᱟᱜᱚᱨᱤᱠᱛᱟ ᱠᱟᱹᱱᱩᱱ ᱨᱮᱫᱚ ᱛᱮᱦᱮᱧ ᱵᱚᱱ ᱜᱟᱞᱢᱟᱨᱟᱜᱼᱟ, ᱡᱟᱦᱟᱸ ᱫᱚ ᱤᱭᱩᱱᱤᱯᱷᱚᱨᱢ ᱥᱤᱵᱤᱞ ᱠᱳᱰ ᱥᱮ UCC ᱠᱚ ᱢᱮᱛᱟᱜ ᱠᱟᱱ, ᱱᱚᱣᱟ ᱨᱮ ᱯᱟᱹᱦᱤᱞ ᱯᱨᱚᱛᱷᱚᱢ ᱠᱟᱛᱷᱟ ᱵᱚᱱ ᱧᱮᱞ ᱧᱟᱢᱟ᱾ ᱟᱨ ᱚᱱᱟ ᱯᱟᱹᱦᱤᱞ ᱯᱨᱚᱛᱷᱚᱢ ᱠᱟᱛᱷᱟ ᱫᱚ ᱱᱚᱣᱟ ᱜᱮ ᱦᱩᱭᱩᱜ ᱠᱟᱱᱟ, ᱢᱟᱱᱮ ᱠᱩᱲᱤ ᱜᱤᱫᱽᱨᱟᱹ ᱠᱚᱣᱟᱜ ᱵᱟᱯᱞᱟ ᱩᱢᱮᱨ ᱠᱚ ᱵᱟᱲᱦᱟᱣ ᱛᱟᱠᱚᱣᱟ᱾ ᱡᱮᱭᱥᱮ ᱱᱤᱛᱚᱜ ᱫᱚ, ᱱᱤᱛ ᱠᱟᱛᱮ ᱫᱚ ᱟᱵᱚ 18 ᱩᱢᱮᱨ ᱨᱮ ᱠᱩᱲᱤ ᱜᱤᱫᱽᱨᱟᱹ ᱵᱚᱱ ᱵᱟᱯᱞᱟᱭᱮᱫ ᱠᱚᱣᱟ, ᱟᱨ ᱚᱱᱟ 18 ᱩᱢᱮᱨ ᱠᱷᱚᱱ ᱞᱟᱜᱽᱵᱷᱟᱜᱽ ᱚᱱᱩᱢᱟᱱ ᱛᱮᱧ ᱞᱟᱹᱭ ᱫᱟᱲᱮᱭᱟᱜ ᱠᱟᱱᱟ, ᱢᱟᱱᱮ ᱠᱚᱢ ᱥᱮ ᱠᱚᱢ 22 ᱥᱟᱞ, 22-23 ᱥᱟᱞ ᱠᱚ ᱫᱚᱦᱚ ᱫᱟᱲᱮᱭᱟᱜᱼᱟ᱾ ᱱᱤᱛ ᱢᱟ 18 ᱥᱟᱞ ᱨᱮᱵᱚᱱ ᱵᱟᱯᱞᱟᱭᱮᱫ ᱠᱚᱣᱟ, ᱦᱩᱭ ᱫᱟᱲᱮᱭᱟᱜᱼᱟ ᱱᱚᱣᱟ ᱱᱤᱭᱚᱢ ᱞᱟᱹᱜᱩ ᱞᱮᱱᱠᱷᱟᱱ, ᱥᱟᱢᱟᱱ ᱱᱟᱜᱚᱨᱤᱠᱛᱟ ᱥᱚᱝᱦᱤᱛᱟ ᱞᱟᱹᱜᱩ ᱞᱮᱱᱠᱷᱟᱱ ᱥᱮ ᱠᱟᱹᱱᱩᱱ ᱯᱟᱥ ᱞᱮᱱᱠᱷᱟᱱ, ᱠᱩᱲᱤ ᱜᱤᱫᱽᱨᱟᱹ ᱠᱚᱣᱟᱜ ᱩᱢᱮᱨ, ᱵᱟᱯᱞᱟ ᱩᱢᱮᱨ ᱛᱷᱚᱲᱟ ᱵᱟᱲᱦᱟᱣ 21-22 ᱦᱩᱭ ᱫᱟᱲᱮᱭᱟᱜᱼᱟ᱾ ᱚᱱᱟ ᱫᱚ ᱥᱟᱱᱟᱢ ᱦᱚᱲ, ᱥᱟᱱᱟᱢ ᱠᱩᱲᱤ ᱜᱤᱫᱽᱨᱟᱹ ᱠᱚ ᱞᱟᱹᱜᱤᱫ ᱠᱟᱱᱟ᱾ ᱟᱨ ᱫᱚᱥᱟᱨ ᱱᱚᱢᱵᱚᱨ ᱨᱮᱫᱚ ᱢᱮᱱᱟᱜᱼᱟ, ᱟᱵᱚ ᱟᱨ ᱦᱚᱲ ᱥᱚᱢᱟᱡᱽ, ᱵᱤᱥᱮᱥ ᱠᱟᱨ ᱫᱚ ᱟᱹᱫᱤᱵᱟᱹᱥᱤ ᱥᱚᱢᱟᱡᱽ ᱨᱮ ᱛᱮᱦᱮᱧ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱡᱟᱦᱟᱸᱭ ᱠᱚᱣᱟᱜ ᱜᱮ ᱵᱟᱯᱞᱟ ᱵᱤᱦᱟᱹ ᱦᱩᱭᱩᱜ ᱠᱟᱱᱟ, ᱟᱵᱚ ᱫᱚ ᱨᱮᱡᱤᱥᱴᱨᱤ ᱵᱟᱯᱞᱟ ᱫᱚ ᱵᱟᱝ ᱦᱩᱭᱩᱜ ᱠᱟᱱᱟ᱾ ᱛᱤᱨᱮ ᱠᱳᱨᱴ ᱠᱟᱪᱷᱟᱨᱤ ᱨᱮᱵᱚᱱ ᱪᱟᱞᱟᱜᱼᱟ, ᱛᱚᱵᱮ ᱟᱹᱱᱤᱡ ᱜᱮ ᱟᱵᱚᱣᱟᱜ ᱨᱮᱡᱤᱥᱴᱨᱤ ᱵᱟᱯᱞᱟ ᱦᱩᱭᱩᱜ ᱠᱟᱱᱟ᱾ ᱟᱨ ᱵᱟᱝᱠᱷᱟᱱ ᱡᱟᱦᱟᱸ ᱟᱹᱛᱩ ᱰᱤᱦᱟᱹᱛ ᱠᱚᱨᱮ ᱦᱩᱭᱩᱜ ᱠᱟᱱᱟ ᱱᱟᱦᱟᱜ, ᱱᱚᱣᱟ ᱫᱚ ᱵᱮᱜᱚᱨ ᱨᱮᱡᱤᱥᱴᱨᱤ ᱛᱮᱜᱮ ᱦᱩᱭᱩᱜ ᱠᱟᱱᱟ᱾ ᱮᱭᱥᱮ ᱛᱮᱜᱮ ᱟᱹᱛᱩ ᱢᱚᱬᱮ ᱦᱚᱲ ᱠᱚᱣᱟᱜ ᱥᱟᱹᱠᱷᱤ ᱥᱚᱵᱷᱟ ᱞᱮᱠᱟᱛᱮ ᱦᱩᱭᱩᱜ ᱠᱟᱱᱟ᱾ ᱟᱨ ᱱᱤᱛ ᱠᱟᱛᱮ ᱱᱟᱦᱟᱜ ᱱᱚᱣᱟ UCC ᱡᱩᱫᱤ ᱯᱟᱥ ᱞᱮᱱᱠᱷᱟᱱ, ᱞᱟᱹᱜᱩ ᱞᱮᱱᱠᱷᱟᱱ ᱱᱟᱦᱟᱜ, ᱱᱚᱣᱟ ᱟᱹᱛᱩ ᱰᱤᱦᱟᱹᱛ ᱨᱮ ᱡᱟᱦᱟᱸ ᱜᱮ ᱵᱟᱯᱞᱟ ᱦᱩᱭᱩᱜᱼᱟ, ᱚᱱᱟ ᱫᱚ ᱦᱟᱸᱜ ᱟᱹᱛᱩ ᱢᱟᱹᱡᱷᱤ ᱦᱚᱛᱮᱛᱮ, ᱵᱟᱠᱷᱟᱡ ᱫᱚ ᱯᱟᱨᱜᱟᱱᱟ ᱦᱚᱛᱮᱛᱮ, ᱢᱟᱱᱮ ᱞᱳᱠᱟᱞ ᱪᱷᱮᱛᱨᱚ ᱨᱮ ᱱᱚᱣᱟ ᱫᱚ ᱢᱟᱱᱮ ᱨᱮᱡᱤᱥᱴᱨᱤ ᱵᱮᱱᱟᱜᱼᱟ, ᱨᱮᱡᱤᱥᱴᱨᱤ ᱛᱟᱦᱮᱱᱟ᱾ ᱛᱮᱥᱟᱨᱟᱜ ᱠᱟᱛᱷᱟ ᱦᱩᱭᱩᱜ ᱠᱟᱱᱟ, 3 ᱱᱚᱢᱵᱚᱨ ᱨᱮᱭᱟᱜ ᱠᱟᱛᱷᱟ ᱦᱩᱭᱩᱜ ᱠᱟᱱᱟ, ᱢᱟᱱᱮ ᱪᱮᱫ ᱞᱮᱠᱟ ᱦᱟᱸᱜ ᱪᱮᱫ ᱞᱮᱠᱟ ᱦᱟᱸᱜ ᱧᱮᱞᱚᱜ ᱠᱟᱱᱟ, ᱢᱟᱱᱮ ᱟᱵᱚ ᱟᱹᱫᱤᱵᱟᱹᱥᱤ ᱥᱚᱢᱟᱡᱽ ᱨᱮ, ᱦᱚᱲ ᱥᱚᱢᱟᱡᱽ ᱨᱮᱫᱚ ᱵᱤᱥᱮᱥ ᱠᱟᱨ ᱫᱚ ᱦᱟᱸᱜ ᱠᱚᱲᱟ ᱜᱤᱫᱽᱨᱟᱹ ᱠᱚ ᱱᱟᱦᱟᱜ ᱠᱩᱲᱤ ᱜᱤᱫᱽᱨᱟᱹ ᱠᱚ ᱢᱟᱱᱮ ᱵᱟᱹᱦᱩ ᱠᱚ ᱵᱟᱹᱜᱤ ᱠᱚᱣᱟ ᱥᱮ ᱠᱚ ᱵᱟᱹᱜᱤᱭᱮᱫ ᱠᱚᱣᱟ᱾ ᱟᱨ ᱚᱱᱠᱟᱜᱮ ᱮᱴᱟᱜ ᱮᱴᱟᱜ ᱥᱚᱢᱟᱡᱽ ᱨᱮᱦᱚᱸ᱾ ᱢᱮᱱᱠᱷᱟᱱ ᱛᱮᱦᱮᱧ ᱡᱟᱦᱟᱸ ᱱᱚᱣᱟ UCC ᱞᱟᱹᱜᱩ ᱞᱮᱱᱠᱷᱟᱱ, ᱥᱟᱢᱟᱱ ᱱᱟᱜᱚᱨᱤᱠᱛᱟ ᱥᱚᱝᱦᱤᱛᱟ ᱞᱟᱹᱜᱩ ᱞᱮᱱᱠᱷᱟᱱ ᱱᱟᱦᱟᱜ ᱱᱚᱣᱟ ᱡᱩᱨᱤᱯᱟᱹᱨᱤ ᱨᱮ ᱢᱟᱱᱮ ᱵᱟᱵᱟ ᱦᱚᱲ ᱠᱚ ᱥᱮ ᱠᱚᱲᱟ ᱦᱚᱲ ᱠᱚ ᱛᱤᱱᱟᱹᱜ ᱵᱟᱹᱦᱩ ᱵᱟᱹᱜᱤ ᱨᱮᱱᱟᱜ ᱟᱹᱭᱫᱟᱹᱨᱤ ᱛᱟᱦᱮᱱ ᱛᱟᱠᱚᱣᱟ, ᱩᱱᱟᱹᱜ ᱜᱮ ᱟᱭᱳ ᱦᱚᱲ ᱠᱚ ᱥᱮ ᱵᱟᱹᱦᱩ ᱠᱩᱲᱤ ᱠᱚᱦᱚᱸ ᱟᱠᱚᱨᱮᱱ ᱡᱟᱶᱟᱭ ᱠᱚ ᱥᱮ ᱟᱠᱚᱨᱮᱱ ᱵᱟᱵᱟ ᱦᱚᱲ ᱠᱚ ᱵᱟᱹᱜᱤ ᱠᱚ ᱨᱮᱱᱟᱜ ᱩᱱᱟᱹᱜ ᱜᱮ ᱟᱹᱭᱫᱟᱹᱨᱤ ᱛᱟᱦᱮᱱ ᱛᱟᱠᱚᱣᱟ, ᱛᱤᱱᱟᱹᱜ ᱟᱵᱚ ᱠᱚᱲᱟ ᱦᱚᱲ ᱠᱚᱣᱟᱜ ᱟᱹᱭᱫᱟᱹᱨᱤ ᱛᱟᱦᱮᱱ ᱠᱟᱱᱟ ᱵᱟᱹᱦᱩ ᱵᱟᱹᱜᱤ ᱠᱚ ᱨᱮᱭᱟᱜ, ᱩᱱᱟᱹᱜ ᱜᱮ ᱜᱚᱜᱚ ᱦᱚᱲ ᱥᱮ ᱟᱭᱳ ᱦᱚᱲ ᱠᱚᱣᱟᱜ ᱦᱚᱸ ᱟᱹᱭᱫᱟᱹᱨᱤ ᱛᱟᱦᱮᱱᱟ ᱟᱠᱚᱨᱮᱱ ᱡᱟᱶᱟᱭ ᱵᱟᱹᱜᱤ ᱠᱚ ᱨᱮᱭᱟᱜ ᱥᱮ ᱵᱟᱹᱜᱤ ᱠᱚ ᱨᱮᱭᱟᱜ᱾ ᱵᱟᱱᱟ ᱦᱚᱲ ᱥᱚᱢᱟᱱ ᱚᱫᱷᱤᱠᱟᱨ ᱠᱤᱱ ᱧᱟᱢᱟ᱾ ᱯᱩᱱᱟᱜ ᱱᱚᱢᱵᱚᱨ ᱨᱮ ᱥᱮ ᱪੌᱛᱷᱟ ᱱᱚᱢᱵᱚᱨ, 4 ᱱᱚᱢᱵᱚᱨ ᱨᱮ ᱦᱩᱭᱩᱜ ᱠᱟᱱᱟ, ᱢᱟᱱᱮ ᱟᱵᱚ ᱧᱮᱞ ᱟᱵᱚ, ᱟᱵᱚ ᱟᱹᱫᱤᱵᱟᱹᱥᱤ ᱪᱷᱮᱛᱨᱚ ᱫᱚ ᱟᱹᱰᱤ ᱯᱤᱪᱷᱲᱟ ᱜᱮᱭᱟ ᱵᱚᱱ, ᱟᱹᱰᱤ ᱛᱟᱭᱚᱢ ᱜᱮᱭᱟ ᱵᱚᱱ᱾ ᱟᱨ ᱧᱮᱞᱚᱜ ᱠᱟᱱᱟ ᱱᱚᱝᱠᱟᱱ ᱞᱳᱠᱟᱞ ᱪᱷᱮᱛᱨᱚ ᱨᱮ, ᱢᱟᱱᱮ ᱟᱵᱚ ᱟᱹᱫᱤᱵᱟᱹᱥᱤ ᱠᱚ ᱥᱚᱢᱟᱡᱽ ᱨᱮ ᱵᱤᱥᱮᱥ ᱫᱚ ᱱᱟᱦᱟᱜ ᱵᱟᱹᱦᱩ ᱵᱤᱵᱟᱦ ᱟᱹᱰᱤ ᱯᱨᱚᱪᱚᱞᱤᱛ ᱢᱮᱱᱟᱜᱼᱟ᱾ ᱢᱟᱱᱮ ᱢᱤᱫ ᱠᱷᱚᱱ ᱯᱮᱭᱟ ᱯᱩᱱᱭᱟ ᱦᱟᱹᱵᱤᱡ ᱠᱚ ᱵᱟᱹᱦᱩ ᱡᱚᱱᱟᱜ ᱠᱟᱱᱟ ᱥᱮ ᱵᱟᱹᱦᱩ ᱡᱚᱱᱟᱜ ᱫᱟᱲᱮᱭᱟᱜᱼᱟ, ᱚᱱᱠᱟ ᱠᱚ ᱢᱮᱱᱟ ᱥᱮ ᱚᱱᱠᱟ ᱱᱤᱭᱚᱢ ᱢᱮᱱᱟᱜᱼᱟ ᱥᱮ ᱚᱱᱠᱟ ᱧᱮᱞ ᱟᱹᱜᱩ ᱟᱠᱟᱱᱟ᱾ ᱢᱟᱱᱮ ᱢᱤᱫ ᱠᱚᱲᱟ ᱵᱟᱨᱭᱟ ᱥᱮ ᱯᱮᱭᱟ ᱦᱚᱸ ᱵᱟᱹᱦᱩᱭ ᱫᱚᱦᱚ ᱫᱟᱲᱮᱭᱟᱠᱚᱣᱟ᱾ ᱢᱮᱱᱠᱷᱟᱱ ᱛᱤᱨᱮ ᱱᱚᱣᱟ ᱱᱟᱣᱟ ᱱᱤᱭᱚᱢ ᱞᱟᱹᱜᱩᱜᱼᱟ, ᱱᱟᱣᱟ ᱱᱤᱭᱚᱢ ᱠᱚ ᱯᱟᱥᱟ, ᱛᱚᱵᱮ ᱢᱤᱫ ᱠᱚᱲᱟ ᱫᱚ ᱢᱤᱫ ᱠᱩᱲᱤ ᱜᱮ ᱵᱟᱯᱞᱟ ᱫᱟᱲᱮᱣᱟᱭᱟ᱾ ᱢᱟᱱᱮ ᱢᱤᱫ ᱦᱚᱲ ᱢᱤᱫᱴᱮᱱ ᱵᱟᱹᱦᱩ ᱜᱮ ᱫᱚᱦᱚ ᱫᱟᱲᱮᱣᱟᱭᱟ ᱟᱨ ᱢᱤᱫ ᱠᱩᱲᱤ ᱢᱤᱫᱴᱮᱱ ᱠᱚᱲᱟ ᱴᱷᱮᱱ ᱜᱮ ᱡᱟᱶᱟᱭ ᱫᱟᱲᱮᱭᱟᱜᱼᱟ᱾ ᱱᱚᱣᱟ ᱫᱚ ᱢᱚᱡᱽ ᱜᱮᱭᱟ᱾ ᱟᱨ ᱱᱤᱛ ᱦᱟᱹᱵᱤᱡ ᱛᱤᱱᱟᱹᱜ ᱵᱚᱱ ᱧᱮᱞ ᱮᱫᱟ ᱦᱟᱸᱜ, ᱢᱚᱴᱟᱢᱩᱴᱤ ᱱᱤᱭᱚᱢ ᱠᱚᱫᱚ ᱟᱹᱰᱤ ᱵᱷᱟᱜᱮ ᱜᱮᱭᱟ, ᱟᱹᱰᱤ ᱵᱮᱥ ᱜᱮ ᱵᱩᱡᱷᱟᱹᱜ ᱠᱟᱱᱟ᱾ ᱛᱚᱵᱮ ᱵᱚᱱ ᱧᱮᱞᱟ ᱯᱟᱸᱪᱣᱟ ᱱᱚᱢᱵᱚᱨ ᱨᱮ᱾ ᱯᱟᱸᱪᱣᱟ ᱱᱚᱢᱵᱚᱨ ᱫᱚ ᱢᱮᱱᱟᱜᱼᱟ ᱱᱟᱦᱟᱜ, ᱪᱮᱫ ᱞᱮᱠᱟ ᱵᱚᱱ ᱧᱮᱞᱮᱫ ᱠᱟᱱᱟ, ᱟᱵᱚ ᱟᱹᱫᱤᱵᱟᱹᱥᱤ ᱵᱤᱥᱮᱥ ᱦᱚᱲ ᱥᱚᱢᱟᱡᱽ ᱨᱮᱭᱟᱜ ᱤᱧ ᱞᱟᱹᱭᱟ, ᱥᱟᱱᱛᱟᱲ ᱥᱚᱢᱟᱡᱽ ᱨᱮ, ᱢᱟᱱᱮ ᱠᱚᱲᱟ ᱜᱤᱫᱽᱨᱟᱹ ᱠᱚᱜᱮ ᱵᱟᱵᱟ ᱥᱚᱢᱯᱚᱛᱤ ᱫᱚᱠᱚ ᱧᱟᱢᱟ, ᱠᱩᱲᱤ ᱜᱤᱫᱽᱨᱟᱹ ᱫᱚ ᱵᱟᱵᱟ ᱥᱚᱢᱯᱚᱛᱤ ᱵᱟᱠᱚ ᱧᱟᱢᱮᱫ ᱠᱟᱱᱟ᱾ ᱡᱩᱫᱤ ᱠᱚᱲᱟ ᱜᱤᱫᱽᱨᱟᱹ ᱵᱟᱠᱚ ᱛᱟᱦᱮᱱ ᱠᱷᱟᱱ ᱠᱩᱲᱤ ᱜᱤᱫᱽᱨᱟᱹ ᱥᱚᱢᱯᱚᱛᱤ ᱵᱚᱱ ᱮᱢᱟ ᱠᱚ ᱠᱟᱱᱟ, ᱥᱚᱢᱯᱚᱛᱤ ᱠᱚ ᱧᱟᱢᱮᱫ ᱠᱟᱱᱟ᱾ ᱡᱩᱫᱤ ᱠᱚᱲᱟ ᱟᱨ ᱠᱩᱲᱤ ᱢᱤᱫ ᱵᱟᱵᱟ ᱨᱮᱱ ᱠᱟᱱᱟ ᱠᱤᱱ, ᱛᱚᱵᱮ ᱩᱱᱠᱤᱱ ᱫᱚ, ᱠᱩᱲᱤ ᱫᱚ ᱱᱟᱦᱟᱜ ᱵᱟᱵᱟ ᱥᱚᱢᱯᱚᱛᱤ ᱦᱤᱥᱥᱟᱹ ᱫᱚ ᱵᱟᱭ ᱧᱟᱢᱟ, ᱮᱠᱮᱱ ᱠᱚᱲᱟ ᱢᱚᱛᱚ ᱜᱮ ᱧᱟᱢᱟ᱾ ᱟᱨ ᱚᱱᱟ ᱫᱚ ᱱᱚᱝᱠᱟ ᱨᱮ, ᱪᱮᱫ ᱞᱮᱠᱟ ᱟᱵᱚ ᱫᱚ ᱠᱩᱲᱤ ᱜᱤᱫᱽᱨᱟᱹ ᱵᱚᱱ ᱵᱟᱯᱞᱟᱭᱮᱫ ᱠᱚᱣᱟ, ᱮᱴᱟᱜ ᱟᱹᱛᱩ ᱨᱮᱵᱚᱱ ᱴᱷᱟᱶᱮᱫ ᱠᱚᱣᱟ, ᱮᱴᱟᱜ ᱡᱟᱭᱜᱟ ᱨᱮᱵᱚᱱ ᱴᱷᱟᱶᱮᱫ ᱠᱚᱣᱟ, ᱛᱚᱵᱮ ᱩᱱᱤ ᱫᱚ ᱡᱟᱜᱮ ᱟᱵᱚ ᱠᱩᱥᱤᱛᱮ ᱛᱤᱱᱟᱹᱜ ᱵᱚᱱ ᱮᱢᱟᱭᱟ, ᱤᱱᱟᱹ ᱜᱮᱵᱚᱱ ᱮᱢᱟᱭᱟ, ᱢᱮᱱᱠᱷᱟᱱ ᱵᱟᱨᱟᱵᱟᱨᱤ ᱦᱚᱠ ᱟᱭᱫᱟᱹᱨᱤ ᱫᱚ ᱵᱟᱹᱱᱩᱜ ᱛᱟᱭᱟ᱾ ᱢᱮᱱᱠᱷᱟᱱ ᱱᱚᱰᱮ ᱵᱚᱱ ᱧᱮᱞᱮᱫ ᱠᱟᱱᱟ, ᱱᱚᱣᱟ 5 ᱱᱚᱢᱵᱚᱨ ᱨᱮ ᱡᱟᱦᱟᱸ ᱱᱤᱭᱚᱢ ᱦᱟᱸᱜ ᱞᱟᱹᱜᱩᱜᱼᱟ ᱱᱟᱦᱟᱜ, ᱱᱚᱣᱟ ᱫᱚ ᱠᱩᱲᱤ ᱜᱤᱫᱟᱹᱨ ᱟᱨ ᱠᱚᱲᱟ ᱜᱤᱫᱽᱨᱟᱹ ᱥᱚᱢᱟᱱ ᱦᱚᱠ, ᱥᱚᱢᱟᱱ ᱟᱹᱭᱫᱟᱹᱨᱤ ᱠᱚ ᱧᱟᱢᱟ᱾ ᱟᱨ ᱱᱟᱥᱮ ᱤᱧ ᱨᱚᱲ ᱛᱚᱨᱟᱭᱟ, ᱡᱩᱫᱤ ᱟᱵᱚ ᱟᱹᱫᱤᱵᱟᱹᱥᱤ ᱥᱚᱢᱟᱡᱽ ᱨᱮ, ᱵᱤᱥᱮᱥ ᱥᱟᱱᱛᱟᱞ ᱥᱚᱢᱟᱡᱽ ᱨᱮ ᱡᱩᱫᱤ ᱵᱟᱨᱟᱵᱟᱨᱤ ᱨᱮᱱᱟᱜ ᱦᱚᱠ ᱦᱤᱡᱩᱜᱼᱟ, ᱛᱚᱵᱮ ᱟᱵᱚ ᱥᱟᱱᱛᱟᱞ ᱥᱮ ᱟᱹᱫᱤᱵᱟᱹᱥᱤ ᱠᱚᱫᱚ ᱵᱚᱱ ᱮᱲᱮ ᱦᱚᱪᱚᱜᱼᱟ᱾ ᱚᱱᱟ ᱫᱚ ᱱᱚᱝᱠᱟ ᱨᱮ, ᱢᱟᱱᱮ ᱟᱵᱚᱨᱮᱱ ᱢᱤᱥᱨᱟ ᱠᱚ, ᱠᱩᱲᱤ ᱜᱤᱫᱽᱨᱟᱹ ᱠᱚ ᱮᱴᱟᱜ ᱡᱟᱹᱛᱤ ᱠᱚᱨᱮ, ᱮᱴᱟᱜ ᱡᱟᱹᱛ ᱠᱚᱨᱮ, ᱮᱴᱟᱜ ᱡᱟᱭᱜᱟ ᱠᱚᱨᱮ ᱠᱚ ᱡᱟᱶᱟᱭᱚᱜᱼᱟ ᱟᱨ ᱵᱟᱨᱟᱵᱟᱨᱤ ᱦᱚᱠ ᱠᱚ ᱧᱟᱢᱟ᱾ ᱚᱱᱟ ᱵᱟᱰᱟᱭ ᱛᱮ ᱮᱴᱟᱜ ᱡᱟᱹᱛ ᱠᱚᱫᱚ ᱱᱟᱦᱟᱜ, ᱪᱷᱟᱹᱛᱤᱠ ᱠᱚ ᱱᱟᱦᱟᱜ ᱥᱮ ᱛᱩᱲᱩᱠ ᱠᱚ ᱱᱟᱦᱟᱜ, ᱮᱢᱟᱱ ᱠᱚ ᱱᱟᱦᱟᱜ ᱟᱵᱚᱨᱮᱱ ᱵᱤᱴᱤ ᱠᱚ, ᱟᱵᱚᱨᱮᱱ ᱢᱤᱥᱨᱟ ᱠᱚᱠᱚ ᱵᱟᱯᱞᱟ ᱠᱚᱣᱟ ᱥᱚᱢᱯᱚᱛᱤ ᱧᱮᱞᱛᱮ᱾ ᱟᱨ ᱥᱚᱢᱯᱚᱛᱤ ᱫᱚ ᱱᱚᱝᱠᱟ ᱜᱮ ᱦᱩᱭᱱᱟ, ᱡᱟᱭᱜᱟ ᱡᱚᱢᱤ ᱦᱩᱭᱱᱟ, ᱵᱟᱠᱷᱟᱡ ᱦᱚᱨᱚᱜ ᱵᱟᱸᱫᱮ, ᱵᱟᱠᱷᱟᱡ ᱫᱚ ᱴᱟᱠᱟ ᱯᱚᱭᱥᱟ, ᱡᱟᱦᱟᱸ ᱜᱮ ᱡᱟᱢᱟ ᱯᱩᱸᱡᱤ ᱢᱮᱱᱟᱜᱼᱟ, ᱡᱚᱛᱚ ᱵᱟᱨᱟᱵᱟᱨᱤ ᱨᱮ ᱦᱚᱠ ᱠᱚ ᱧᱟᱢ ᱠᱷᱟᱱ, ᱡᱩᱫᱤ ᱩᱱᱤᱭᱮ ᱵᱟᱯᱞᱟ ᱞᱮᱠᱷᱟᱱ, ᱟᱢᱟᱜ ᱟᱫᱷᱟ ᱫᱚ ᱩᱱᱤᱭᱮ ᱦᱟᱹᱴᱤᱧᱟ᱾ ᱮᱱᱛᱮᱫ ᱩᱱᱤ ᱠᱩᱲᱤ ᱜᱤᱫᱽᱨᱟᱹ ᱦᱚᱸ ᱟᱢᱟᱜ ᱛᱤᱱᱟᱹᱜ ᱦᱚᱠ ᱢᱮᱱᱟᱜᱼᱟ, ᱩᱱᱟᱹᱜ ᱵᱟᱨᱟᱵᱟᱨᱤ ᱦᱚᱠ ᱩᱱᱤ ᱦᱚᱸ ᱦᱟᱹᱴᱤᱧᱮ ᱧᱟᱢᱟ᱾ ᱟᱨ ᱚᱱᱟ ᱡᱟᱭᱜᱟ ᱦᱟᱛᱟᱣ ᱞᱟᱹᱜᱤᱫ ᱛᱮ, ᱚᱱᱟ ᱥᱚᱢᱯᱚᱛᱤ ᱦᱟᱛᱟᱣ ᱞᱟᱹᱜᱤᱫ ᱛᱮ ᱩᱱᱤ ᱮᱴᱟᱜ ᱡᱟᱹᱛᱤ ᱡᱟᱦᱟᱸᱭ ᱠᱟᱱᱟᱭ ᱱᱟᱦᱟᱜ, ᱩᱱᱤ ᱫᱚ ᱟᱢᱤᱡ ᱵᱤᱴᱤ ᱵᱟᱠᱷᱟᱡ ᱟᱢᱨᱮᱱ ᱢᱤᱥᱨᱟ ᱱᱟᱦᱟᱜ ᱮ ᱵᱟᱯᱞᱟ ᱤᱫᱤ ᱠᱟᱱᱟ᱾ ᱟᱨ ᱚᱱᱠᱟᱛᱮ ᱟᱵᱚᱣᱟᱜ ᱡᱟᱭᱜᱟ ᱫᱚ ᱟᱵᱚ ᱠᱷᱚᱱ ᱮᱲᱮ ᱚᱪᱚᱜᱼᱟ, ᱮᱲᱮ ᱵᱚᱱᱟ ᱠᱚ, ᱟᱵᱚᱣᱟᱜ ᱥᱚᱢᱯᱚᱛᱤ ᱠᱚ ᱮᱲᱮ ᱵᱚᱱᱟ᱾ ᱟᱵᱚᱣᱟᱜ ᱥᱩᱨ ᱨᱮ ᱟᱵᱚᱣᱟᱜ ᱡᱚᱢᱤ ᱡᱟᱭᱜᱟ ᱨᱩᱠᱷᱤᱭᱟᱹ ᱵᱟᱝ ᱛᱟᱦᱮᱱᱟ᱾ ᱟᱨ ᱱᱤᱛ ᱠᱟᱛᱮ ᱢᱟ ᱧᱮᱞᱚᱜ ᱠᱟᱱᱟ, ᱟᱭᱢᱟ ᱡᱟᱭᱜᱟ ᱠᱚᱨᱮ ᱟᱵᱚᱨᱮᱱ ᱥᱟᱱᱛᱟᱲ ᱠᱩᱲᱤ ᱠᱚ ᱮᱴᱟᱜ ᱡᱟᱹᱛᱤ ᱠᱚ ᱵᱟᱯᱞᱟᱭᱮᱫ ᱠᱚᱣᱟ ᱟᱨ ᱢᱩᱠᱷᱤᱭᱟᱹ ᱨᱮ ᱵᱟᱠᱷᱟᱡ ᱫᱚ ᱮᱢᱟᱱ ᱛᱮᱭᱟᱜ ᱚᱱᱠᱟᱱ ᱯᱚᱫᱽ ᱨᱮᱠᱚ, ᱤᱞᱮᱠᱥᱚᱱ ᱨᱮᱠᱚ ᱛᱤᱸᱜᱩᱭᱮᱫ ᱠᱚᱣᱟ ᱟᱨ ᱩᱱᱠᱩ ᱠᱚ ᱡᱤᱛᱟᱹᱜ ᱠᱟᱱᱟ᱾ ᱟᱨ ᱚᱱᱠᱟᱛᱮ ᱟᱵᱚᱣᱟᱜ ᱡᱩᱲᱩ ᱩᱱᱠᱩ ᱮᱴᱟᱜ ᱡᱟᱹᱛᱤ ᱠᱚ ᱡᱚᱢᱮᱫ ᱠᱟᱱᱟ᱾ ᱧᱮᱞᱮᱫ ᱵᱚᱱ ᱞᱟᱦᱟ ᱥᱮᱫ, ᱪᱷᱟᱴᱟ ᱱᱚᱢᱵᱚᱨ ᱨᱮ, ᱪᱷᱟᱴᱟ ᱱᱚᱢᱵᱚᱨ ᱨᱮ ᱦᱟᱸᱜ ᱵᱚᱱ ᱧᱮᱞᱮᱫ ᱠᱟᱱᱟ, ᱛᱤᱨᱮ ᱢᱤᱫ ᱠᱚᱲᱟ ᱟᱨᱢᱤ ᱨᱮ ᱥᱮ ᱴᱤᱪᱟᱨ ᱨᱮ ᱵᱟᱠᱷᱟᱡ ᱫᱚ ᱡᱟᱦᱟᱱᱟᱜ ᱯᱳᱥᱴ ᱜᱮ ᱱᱟᱦᱟᱜ ᱱᱩᱠᱨᱤ ᱥᱮ ᱪᱟᱹᱠᱨᱤ ᱠᱟᱱᱟᱭ ᱱᱟᱦᱟᱜ, ᱛᱚᱵᱮ ᱩᱱᱤ ᱵᱮᱸᱰᱟ ᱛᱟᱭᱚᱢ ᱥᱮ ᱩᱱᱤ ᱜᱚᱡ ᱛᱟᱭᱚᱢ ᱱᱟᱦᱟᱜ ᱥᱟᱹᱦᱤᱫ ᱮᱱᱟᱭ, ᱵᱟᱠᱷᱟᱡ ᱫᱚ ᱪᱮᱫ ᱞᱮᱠᱟ ᱛᱮᱪᱚ ᱫᱩᱨᱜᱷᱚᱴᱚᱱᱟ ᱵᱟᱹᱲᱤᱡ ᱮᱱᱟᱭ, ᱟᱨ ᱩᱱᱤᱭᱟᱜ ᱱᱩᱠᱨᱤ ᱪᱟᱞᱟᱣ ᱛᱟᱭᱚᱢ, ᱩᱱᱤ ᱵᱟᱹᱲᱤᱡ ᱛᱟᱭᱚᱢ ᱫᱚ ᱱᱟᱦᱟᱜ ᱡᱟᱦᱟᱸᱴᱟᱜ ᱫᱚ ᱩᱱᱤ ᱨᱮᱱ ᱵᱟᱹᱦᱩ ᱥᱮ ᱩᱱᱤ ᱨᱮᱱ ᱟᱭᱳ ᱡᱟᱦᱟᱸᱴᱟᱜ ᱦᱚᱠ ᱟᱹᱭᱫᱟᱹᱨᱤ ᱧᱟᱢᱮᱫ ᱛᱟᱦᱮᱱᱟ ᱱᱟᱦᱟᱜ, ᱚᱱᱟ ᱨᱮᱱᱟᱝ ᱦᱟᱹᱴᱤᱧ ᱴᱟᱠᱟ ᱯᱚᱭᱥᱟ ᱡᱟᱦᱟᱸ ᱛᱤᱱᱟᱹᱜ ᱜᱮ ᱦᱤᱡᱩᱜᱼᱟ, ᱩᱱᱤᱭᱟᱜ ᱯᱮᱱᱥᱚᱱ ᱵᱟᱠᱷᱟᱡ ᱫᱚ ᱦᱟᱸᱜ ᱩᱱᱤᱭᱟᱜ ᱤᱱᱥᱩᱨᱮᱱᱥ ᱱᱟᱦᱟᱜ ᱦᱤᱡᱩᱜᱼᱟ, ᱢᱟᱱᱮ ᱚᱱᱟ ᱱᱩᱠᱨᱤ ᱨᱮᱱᱟᱜ ᱥᱟᱨᱮᱡ ᱦᱟᱹᱴᱤᱧ ᱛᱤᱱᱟᱹᱜ ᱱᱟᱦᱟᱜ ᱩᱱᱤ ᱨᱮᱱ ᱵᱟᱹᱦᱩ ᱯᱚᱭᱥᱟᱭ ᱧᱟᱢᱟ, ᱚᱱᱟ ᱫᱚ ᱩᱱᱤ ᱠᱚᱲᱟ ᱨᱮᱱ ᱜᱚᱜᱚ ᱵᱟᱵᱟ ᱟᱹᱥᱩᱞ ᱵᱮᱸᱰᱟᱣ ᱥᱮ ᱫᱚᱦᱚ ᱡᱚᱜᱟᱣ ᱠᱤᱱ ᱞᱟᱹᱜᱤᱫ ᱩᱱᱠᱤᱱ ᱦᱚᱸ ᱡᱤᱢᱢᱟᱹᱫᱟᱨᱤ ᱦᱟᱛᱟᱣ ᱦᱩᱭᱩᱜ ᱛᱟᱭᱟ᱾ ᱟᱨ ᱱᱚᱣᱟ ᱫᱚ ᱢᱤᱫ ᱞᱮᱠᱟᱛᱮ ᱢᱚᱡᱽ ᱜᱮᱭᱟ᱾ ᱟᱹᱰᱤ ᱩᱛᱟᱹᱨ ᱟᱹᱰᱤ ᱡᱟᱭᱜᱟ ᱨᱮ ᱧᱮᱞᱚᱜ ᱠᱟᱱᱟ, ᱡᱟᱦᱟᱸᱭ ᱠᱚᱲᱟᱭ ᱵᱟᱹᱲᱤᱡ ᱮᱱᱟᱭ, ᱴᱷᱚᱠᱚᱨ ᱜᱚᱡ ᱮᱱᱟᱭ, ᱵᱟᱠᱷᱟᱡ ᱫᱚ ᱪᱮᱫ ᱪᱚ ᱨᱩᱣᱟᱹ ᱦᱟᱹᱥᱩ ᱛᱮ ᱵᱟᱹᱲᱤᱡ ᱮᱱᱟ, ᱩᱱᱤ ᱨᱮᱱ ᱟᱭᱳ ᱩᱱᱤᱭᱟᱜ ᱡᱚᱛᱚ ᱴᱟᱠᱟᱭ ᱧᱟᱢᱟ ᱟᱨ ᱩᱱᱤ ᱫᱚ ᱟᱨᱦᱚᱸ ᱮᱴᱟᱜ ᱡᱟᱶᱟᱭ ᱨᱮ ᱡᱟᱶᱟᱭᱚᱜᱼᱟ᱾ ᱟᱨ ᱩᱱᱤᱭᱟᱜ ᱚᱠᱟ ᱯᱷᱮᱢᱤᱞᱤ ᱠᱷᱚᱱᱮ ᱛᱟᱦᱮᱸ ᱠᱟᱱᱟ, ᱚᱠᱟ ᱯᱚᱨᱤᱵᱟᱨ ᱠᱷᱚᱱᱮ ᱛᱟᱦᱮᱸ ᱠᱟᱱᱟ, ᱚᱱᱟ ᱜᱷᱟᱨᱚᱸᱡᱽ ᱛᱮ ᱧᱤᱨ ᱵᱟᱹᱜᱤ ᱠᱟᱛᱮ ᱮᱴᱟᱜ ᱨᱮ ᱟᱛᱳᱭᱟ, ᱮᱴᱟᱜ ᱨᱮ ᱫᱤᱥᱚᱢᱟ᱾ ᱟᱨ ᱚᱱᱠᱟᱛᱮ ᱡᱟᱦᱟᱸᱭ ᱠᱚᱲᱟ ᱟᱡ ᱜᱚᱜᱚ ᱟᱡ ᱵᱟᱵᱟ ᱠᱟᱱᱟ ᱠᱤᱱ, ᱩᱱᱠᱤᱱ ᱫᱚᱠᱤᱱ ᱦᱟᱞᱮ ᱰᱟᱞᱮᱜᱼᱟ᱾ ᱱᱚᱣᱟ ᱫᱚ ᱢᱤᱫ ᱞᱮᱠᱟᱛᱮ ᱢᱚᱡᱽ ᱜᱮᱭᱟ ᱟᱨ ᱵᱮᱥ ᱜᱮᱭᱟ᱾ ᱟᱨ ᱵᱚᱱ ᱧᱮᱞᱮᱫ ᱠᱟᱱᱟ ᱞᱟᱦᱟ ᱥᱮᱫ ᱠᱚ ᱪᱮᱫ ᱠᱚ ᱠᱟᱹᱱᱩᱱ ᱦᱩᱭ ᱫᱟᱲᱮᱭᱟᱜᱼᱟ, ᱠᱚ ᱞᱟᱵᱷ ᱥᱮ ᱦᱟᱹᱱᱤ ᱦᱩᱭ ᱫᱟᱲᱮᱭᱟᱜᱼᱟ᱾ ᱧᱮᱞᱟᱵᱚᱱ ᱥᱟᱛᱣᱟ ᱱᱚᱢᱵᱚᱨ ᱨᱮ, ᱥᱟᱛᱣᱟ ᱱᱚᱢᱵᱚᱨ ᱨᱮᱵᱚᱱ ᱧᱮᱞᱮᱫ ᱠᱟᱱᱟ, ᱛᱤᱨᱮ ᱟᱢ ᱢᱤᱫᱴᱮᱱ ᱵᱟᱹᱦᱩ ᱠᱩᱲᱤᱭᱮ ᱵᱟᱹᱲᱤᱡᱚᱜ ᱠᱟᱱᱟ, ᱢᱤᱫᱴᱮᱱ ᱵᱟᱹᱦᱩᱭ ᱜᱚᱡᱚᱜ ᱠᱟᱱᱟᱭ ᱥᱮ ᱵᱟᱹᱲᱤᱡᱚᱜ ᱠᱟᱱᱟᱭ, ᱩᱱᱤ ᱵᱟᱹᱲᱤᱡ ᱛᱟᱭᱚᱢ ᱩᱱᱤ ᱨᱮᱱ ᱜᱚᱜᱚ ᱵᱟᱵᱟᱣᱟᱜ ᱫᱮᱠᱷ ᱨᱮᱠᱷ ᱫᱚ ᱩᱱᱤ ᱨᱮᱱ ᱡᱟᱶᱟᱭ ᱦᱟᱛᱟᱣ ᱦᱩᱭᱩᱜ ᱛᱟᱭᱟ᱾ ᱟᱨ ᱱᱚᱣᱟ ᱦᱚᱸ ᱢᱤᱫ ᱞᱮᱠᱟᱛᱮ ᱵᱮᱥ ᱜᱮᱭᱟ, ᱡᱩᱫᱤ ᱠᱩᱲᱤ ᱵᱚᱭᱦᱟ ᱠᱚᱲᱟ ᱠᱚ ᱵᱟᱹᱱᱩᱜ ᱠᱚᱣᱟ ᱥᱮ ᱩᱱᱤ ᱨᱮᱱ ᱜᱚᱜᱚ ᱵᱟᱵᱟ ᱫᱮᱠᱷ ᱨᱮᱠᱷ ᱠᱚ ᱞᱟᱹᱜᱤᱫ ᱡᱟᱦᱟᱸᱭ ᱚᱱᱠᱟᱱ ᱣᱟᱨᱤᱥ ᱵᱟᱹᱱᱩᱜ ᱠᱚᱣᱟ, ᱚᱝᱥᱚᱫᱟᱨ ᱵᱟᱹᱱᱩᱜ ᱠᱚᱣᱟ ᱥᱮ ᱵᱚᱝᱥᱚ ᱵᱟᱹᱱᱩᱜ ᱠᱚᱣᱟ, ᱛᱚᱵᱮ ᱡᱟᱦᱟᱸᱭ ᱩᱱᱤ ᱠᱩᱲᱤ ᱨᱮᱱ ᱡᱟᱶᱟᱭ ᱠᱟᱱᱟᱭ, ᱩᱱᱤ ᱫᱚ ᱦᱟᱱᱦᱟᱨ ᱦᱚᱧᱦᱟᱨ ᱡᱚᱜᱟᱣ ᱡᱚᱛᱚᱱ ᱨᱮᱭᱟᱜ ᱫᱟᱭᱤᱛ ᱦᱟᱛᱟᱣ ᱡᱟᱹᱨᱩᱲ ᱠᱟᱱ ᱛᱟᱭᱟ᱾ ᱱᱚᱣᱟ ᱢᱤᱫ ᱞᱮᱠᱟᱛᱮ ᱢᱚᱡᱽ ᱜᱮᱭᱟ᱾ ᱧᱮᱞᱟᱵᱚᱱ ᱟᱴᱷᱣᱟ ᱱᱚᱢᱵᱚᱨ ᱨᱮ, 8 ᱱᱚᱢᱵᱚᱨ ᱨᱮ ᱪᱮᱫ ᱱᱤᱭᱚᱢ ᱠᱟᱹᱱᱩᱱ ᱠᱚ ᱯᱟᱥ ᱦᱚᱪᱚᱭᱟ, ᱪᱮᱫ ᱞᱟᱵᱷ ᱦᱩᱭᱩᱜᱼᱟ, ᱪᱮᱫ ᱦᱟᱹᱱᱤ ᱦᱩᱭᱩᱜᱼᱟ, ᱚᱱᱟ ᱵᱚᱱ ᱧᱮᱞᱟ᱾ ᱢᱟᱱᱮ ᱱᱚᱣᱟ ᱨᱮ ᱢᱤᱫᱴᱮᱱ ᱠᱟᱹᱱᱩᱱ ᱠᱚ ᱯᱟᱥᱮᱫ ᱠᱟᱱᱟ, ᱟᱴᱷᱣᱟ ᱱᱚᱢᱵᱚᱨ ᱨᱮᱵᱚᱱ ᱧᱮᱞᱮᱫ ᱠᱟᱱᱟ, ᱢᱟᱱᱮ ᱢᱩᱥᱞᱤᱢ ᱟᱭᱳ ᱦᱚᱲ ᱠᱚ ᱥᱮ ᱢᱩᱥᱞᱤᱢ ᱫᱷᱚᱨᱚᱢ ᱨᱮᱱ ᱟᱭᱳ ᱦᱚᱲ ᱠᱚ, ᱢᱟᱱᱮ ᱡᱟᱦᱟᱸᱭ ᱡᱩᱫᱤ ᱜᱤᱫᱽᱨᱟᱹ ᱯᱤᱫᱽᱨᱟᱹ ᱠᱚ ᱵᱟᱠᱚ ᱦᱩᱭᱩᱜ ᱛᱟᱠᱚᱣᱟ, ᱛᱚᱵᱮ ᱩᱱᱠᱩ ᱫᱚ ᱮᱴᱟᱜ ᱦᱚᱲ ᱨᱮᱱ ᱜᱤᱫᱽᱨᱟᱹ ᱠᱚ ᱫᱚᱦᱚ ᱫᱟᱲᱮᱭᱟᱠᱚᱣᱟ᱾ ᱜᱳᱫ, ᱢᱟᱱᱮ ᱦᱤᱱᱫᱤ ᱛᱮᱠᱚ ᱢᱮᱱᱟ ᱜᱳᱫ, ᱥᱮ ᱤᱝᱞᱤᱥ ᱛᱮ ᱢᱮᱱ ᱠᱮᱭᱟ ᱮᱰᱚᱯᱥᱚᱱ ᱠᱚ ᱫᱚᱦᱚ ᱫᱟᱲᱮᱭᱟᱠᱚᱣᱟ᱾ ᱢᱟᱱᱮ ᱮᱴᱟᱜ ᱦᱚᱲ ᱨᱮᱱ ᱜᱤᱫᱽᱨᱟᱹ ᱟᱠᱚ ᱠᱚ ᱦᱟᱨᱟ ᱵᱩᱨᱩ ᱫᱟᱲᱮᱭᱟᱠᱚᱣᱟ ᱟᱨ ᱟᱠᱚ ᱟᱭᱫᱟᱹᱨᱤ ᱥᱚᱢᱯᱚᱛᱤ ᱠᱚ ᱮᱢ ᱫᱟᱲᱮᱭᱟᱠᱚᱣᱟ᱾ 9 ᱱᱚᱢᱵᱚᱨ ᱨᱮᱵᱚᱱ ᱧᱮᱞᱟ, ᱢᱟᱱᱮ हलाल और उद्दत पर पूरी तरह से रोक लगाई जाएगी। ᱱᱚᱣᱟ ᱫᱚ ᱦᱟᱸᱜ ᱤᱧ ᱵᱮᱥ ᱴᱷᱤᱠ ᱛᱮ ᱵᱟᱹᱧ ᱵᱩᱡᱷᱟᱹᱣᱟ ᱦᱟᱸᱜ, ᱵᱟᱹᱧ ᱞᱟᱹᱭ ᱫᱟᱲᱮᱭᱟᱜᱼᱟ ᱦᱟᱸᱜ᱾ ᱢᱩᱥᱞᱤᱢ ᱫᱷᱚᱨᱚᱢ ᱥᱚᱢᱵᱚᱱᱫᱷᱤ ᱠᱟᱱᱟ, ᱚᱱᱟ ᱫᱚ ᱟᱵᱚ ᱟᱹᱫᱤᱵᱟᱹᱥᱤ ᱠᱷᱚᱱ ᱮᱴᱟᱜ ᱵᱷᱮᱜᱟᱨ ᱜᱮᱭᱟ ᱦᱟᱸᱜ, ᱚᱱᱟᱛᱮ ᱚᱱᱟ ᱫᱚ ᱩᱱᱟᱹᱜ ᱵᱮᱥ ᱛᱮ ᱵᱟᱹᱧ ᱯᱩᱥᱴᱟᱹᱣ ᱫᱟᱲᱮᱭᱟᱜᱼᱟ, ᱵᱟᱹᱧ ᱞᱟᱹᱭ ᱫᱟᱲᱮᱭᱟᱜᱼᱟ᱾ 10 ᱱᱚᱢᱵᱚᱨ ᱨᱮ ᱵᱚᱱ ᱧᱮᱞᱮᱫ ᱠᱟᱱᱟ, 10 ᱱᱚᱢᱵᱚᱨ ᱨᱮ ᱢᱮᱱᱟᱜᱼᱟ, ᱪᱮᱫ ᱞᱮᱠᱟ ᱛᱮᱦᱮᱧ ᱵᱚᱱ ᱧᱮᱞᱮᱫ ᱠᱟᱱᱟ, ᱟᱵᱚ ᱵᱷᱟᱨᱚᱛ ᱫᱤᱥᱚᱢ ᱨᱮ ᱢᱤᱫ ᱠᱟᱹᱱᱩᱱ ᱯᱟᱥ ᱟᱠᱟᱱᱟ, ᱵᱚᱞᱮ ᱞᱤᱵᱷ ᱤᱱ ᱨᱤᱞᱮᱥᱚᱱ ᱛᱮ ᱦᱚᱲ ᱠᱚ ᱛᱟᱦᱮᱱ ᱠᱟᱱᱟ, ᱢᱟᱱᱮ ᱢᱤᱫ ᱠᱩᱲᱤ ᱢᱤᱫ ᱠᱚᱲᱟ ᱨᱤᱞᱮᱥᱚᱱᱥᱤᱯ ᱨᱮ ᱟᱹᱣᱨᱤ ᱵᱟᱯᱞᱟ ᱨᱮ ᱢᱤᱫ ᱛᱮᱠᱚ ᱛᱟᱦᱮᱱ ᱠᱟᱱᱟ᱾ ᱟᱨ ᱚᱱᱟ ᱠᱟᱹᱱᱩᱱ ᱜᱮ ᱱᱟᱦᱟᱜ ᱢᱤᱫᱴᱮᱱ ᱛᱷᱚᱲᱟ ᱢᱚᱡᱽᱵᱩᱛᱚᱜ ᱠᱟᱱᱟ, ᱠᱮᱴᱮᱡᱚᱜ ᱠᱟᱱᱟ, ᱠᱮᱴᱮᱡ ᱫᱷᱟᱨᱟ ᱵᱮᱱᱟᱜ ᱠᱟᱱᱟ ᱦᱟᱸᱜ᱾ ᱡᱩᱫᱤ ᱡᱟᱦᱟᱸᱭ ᱞᱤᱵᱷ ᱤᱱ ᱨᱤᱞᱮᱥᱚᱱ ᱨᱮ ᱛᱟᱦᱮᱱ ᱥᱟᱱᱟ ᱠᱚᱣᱟ, ᱚᱱᱟ ᱞᱟᱹᱜᱤᱫ ᱛᱮ ᱰᱤᱴᱮᱠᱥᱚᱱ ᱮᱢᱚᱜ ᱦᱩᱭᱩᱜ ᱛᱟᱠᱚᱣᱟ, ᱢᱟᱱᱮ ᱯᱨᱚᱢᱟᱱ ᱯᱚᱛᱨᱚ ᱮᱢᱚᱜ ᱦᱩᱭᱩᱜ ᱛᱟᱠᱚᱣᱟ᱾ ᱥᱟᱹᱨᱤᱜᱮ ᱟᱵᱮᱱ ᱫᱚ ᱞᱤᱵᱷ ᱤᱱ ᱨᱤᱞᱮᱥᱚᱱ ᱨᱮ ᱢᱮᱱᱟᱜ ᱵᱮᱱᱟ ᱢᱮᱱᱛᱮ, ᱢᱤᱫ ᱵᱟᱯᱞᱟ ᱞᱟᱦᱟ ᱨᱮ ᱢᱤᱫ ᱛᱮᱵᱮᱱ ᱛᱟᱦᱮᱱ ᱠᱟᱱᱟ ᱢᱮᱱᱛᱮ ᱢᱤᱫᱴᱮᱱ ᱯᱨᱚᱢᱟᱱ ᱯᱚᱛᱨᱚ ᱡᱟᱹᱨᱤ ᱦᱩᱭᱩᱜ ᱛᱟᱵᱮᱱᱟ᱾ ᱚᱱᱟ ᱢᱤᱫ ᱞᱮᱠᱟᱛᱮ ᱢᱚᱡᱽ ᱜᱮᱭᱟ᱾ ᱵᱟᱠᱷᱟᱱ ᱫᱚ ᱟᱭᱢᱟ ᱦᱚᱲ ᱚᱱᱠᱟ ᱠᱚ ᱛᱟᱦᱮᱱᱟ, ᱛᱟᱭᱚᱢ ᱛᱮᱠᱚ ᱵᱟᱹᱜᱤᱭᱟᱠᱚᱣᱟ ᱟᱨ ᱮᱢᱟᱱ ᱛᱮᱱᱟᱜ ᱜᱷᱚᱴᱚᱱᱟ ᱦᱩᱭ ᱫᱟᱲᱮᱭᱟᱜᱼᱟ᱾ ᱢᱟᱱᱮ ᱞᱟᱦᱟ ᱥᱮᱫ ᱵᱚᱱ ᱵᱟᱲᱦᱟᱜ ᱠᱟᱱᱟ, ᱧᱮᱞᱮᱫ ᱠᱟᱱᱟ ᱵᱚᱱ 11 ᱱᱚᱢᱵᱚᱨ ᱨᱮ ᱪᱮᱫ ᱮ ᱢᱮᱱᱮᱫ ᱠᱟᱱᱟ᱾ 11 ᱱᱚᱢᱵᱚᱨ ᱨᱮᱵᱚᱱ ᱧᱮᱞ ᱫᱟᱲᱮᱭᱟᱜ ᱠᱟᱱᱟ, ᱱᱚᱰᱮ ᱵᱚᱱ ᱧᱮᱞᱮᱫ ᱠᱟᱱᱟ, ᱪᱮᱫ ᱵᱚᱱ ᱢᱮᱱ ᱠᱮᱭᱟ, ᱛᱤᱨᱮ ᱜᱤᱫᱽᱨᱟᱹ ᱠᱚ ᱴᱩᱣᱟᱹᱨᱚᱜ ᱠᱟᱱᱟ, ᱜᱚᱜᱚ ᱵᱟᱵᱟ ᱠᱷᱚᱱ ᱠᱚ ᱴᱩᱣᱟᱹᱨᱚᱜ ᱠᱟᱱᱟ, ᱟᱨ ᱚᱸᱰᱮ ᱢᱟᱱᱮ ᱜᱤᱫᱽᱨᱟᱹ ᱠᱚ ᱜᱚᱜᱚ ᱵᱟᱵᱟ ᱠᱷᱚᱱ ᱠᱚ ᱴᱩᱣᱟᱹᱨᱚᱜ ᱠᱟᱱ ᱨᱮ, ᱜᱟᱨᱡᱮᱱᱥᱤᱯ ᱨᱮᱱᱟᱜ ᱡᱟᱦᱟᱸᱴᱟᱜ ᱜᱟᱨᱡᱮᱱ, ᱢᱟᱱᱮ ᱩᱱᱠᱤᱱ ᱜᱤᱫᱽᱨᱟᱹ ᱦᱟᱨᱟ ᱵᱩᱨᱩ ᱠᱚ ᱨᱮᱭᱟᱜ ᱥᱮ ᱜᱤᱫᱽᱨᱟᱹ ᱨᱮᱱᱟᱜ ᱫᱟᱭᱤᱛᱛᱚ ᱦᱟᱛᱟᱣ ᱨᱮᱭᱟᱜ ᱡᱟᱦᱟᱸᱴᱟᱜ, ᱪᱮᱫ ᱠᱚ ᱢᱮᱱᱟ, ᱩᱱᱟᱹᱜ ᱱᱟᱦᱟᱜ ᱵᱟᱹᱧ ᱯᱩᱥᱴᱟᱹᱣ ᱦᱚᱪᱚᱭᱮᱫᱟ, ᱵᱟᱹᱧ ᱨᱚᱲ ᱦᱚᱪᱚᱭᱮᱫᱟ᱾ ᱢᱟᱱᱮ ᱜᱤᱫᱽᱨᱟᱹ ᱦᱟᱨᱟ ᱵᱩᱨᱩ ᱠᱚ ᱨᱮᱱᱟᱜ ᱡᱟᱦᱟᱸ ᱯᱨᱚᱠᱨᱤᱭᱟ, ᱢᱟᱱᱮ ᱦᱟᱨᱟ ᱵᱩᱨᱩ ᱠᱚ ᱨᱮᱱᱟᱜ ᱠᱟᱜᱚᱡᱽ ᱯᱚᱛᱨᱚ ᱨᱮᱱᱟᱜ ᱡᱟᱦᱟᱸ ᱯᱨᱚᱠᱨᱤᱭᱟ ᱠᱟᱱᱟ, ᱪᱮᱫ ᱠᱚ ᱢᱮᱱᱟ, ᱯᱨᱚᱠᱨᱤᱭᱟ ᱚᱱᱟ ᱛᱷᱚᱲᱟ ᱠᱚ ᱦᱟᱞᱠᱟ ᱥᱮᱠᱚ ᱟᱞᱜᱟ ᱧᱚᱜ ᱟᱠᱚ᱾ ᱢᱟᱱᱮ ᱴᱩᱣᱟᱹᱨ ᱜᱤᱫᱽᱨᱟᱹ ᱫᱚᱦᱚ ᱠᱚ ᱨᱮᱭᱟᱜ ᱢᱤᱫᱴᱮᱱ ᱟᱹᱰᱤ ᱢᱟᱨᱟᱝ ᱯᱨᱚᱥᱮᱥ ᱢᱮᱱᱟᱜᱼᱟ, ᱟᱹᱰᱤ ᱢᱟᱨᱟᱝ ᱟᱹᱱ ᱠᱟᱹᱱᱩᱱ ᱦᱚᱛᱮ ᱛᱮ ᱪᱟᱞᱟᱜ ᱦᱩᱭᱩᱜᱼᱟ᱾ ᱟᱨ ᱚᱱᱟ ᱟᱹᱱ ᱠᱟᱹᱱᱩᱱ ᱡᱟᱦᱟᱸᱴᱟᱜ ᱢᱮᱱᱟᱜᱼᱟ ᱱᱟᱦᱟᱜ, ᱚᱱᱟ ᱦᱟᱸᱜ ᱛᱷᱚᱲᱟ ᱜᱟᱱ ᱠᱚ ᱦᱟᱞᱠᱟ ᱥᱮᱠᱚ ᱟᱞᱜᱟ ᱧᱚᱜᱟ᱾ ᱚᱱᱟ ᱦᱚᱸ ᱢᱤᱫ ᱞᱮᱠᱟᱛᱮ ᱥᱩᱵᱤᱫᱷᱟ ᱜᱮᱭᱟ᱾ ᱟᱨ 12ᱣᱟᱜ ᱱᱚᱢᱵᱚᱨ ᱨᱮᱵᱚᱱ ᱧᱮᱞᱟ, 12 ᱱᱚᱢᱵᱚᱨ ᱨᱮ ᱪᱮᱫ ᱠᱟᱹᱱᱩᱱ ᱯᱟᱥ ᱦᱩᱭ ᱫᱟᱲᱮᱭᱟᱜᱼᱟ, ᱪᱮᱫ ᱜᱷᱟᱹᱴᱤ ᱥᱮ ᱞᱟᱵᱷ ᱦᱩᱭᱩᱜᱼᱟ, ᱚᱱᱟ ᱵᱚᱱ ᱧᱮᱞᱮᱫ ᱠᱟᱱᱟ᱾ ᱟᱨ ᱛᱤᱨᱮ ᱡᱩᱨᱤ ᱯᱟᱹᱨᱤ ᱠᱤᱱ ᱞᱟᱹᱲᱦᱟᱹᱭ ᱡᱷᱚᱜᱽᱲᱟ ᱥᱮ ᱠᱤᱱ ᱛᱟᱯᱟᱢᱚᱜ ᱠᱟᱱᱟ ᱟᱨ ᱚᱱᱠᱟᱛᱮ ᱩᱱᱠᱤᱱ ᱨᱮᱱ ᱜᱤᱫᱽᱨᱟᱹᱣᱟᱜ ᱢᱩᱥᱠᱤᱞᱟᱜ ᱦᱩᱭ ᱫᱟᱲᱮᱭᱟᱜᱼᱟ᱾ ᱟᱨ ᱚᱱᱟ ᱢᱩᱥᱠᱤᱞᱟᱜ ᱫᱚ ᱱᱚᱣᱟ ᱜᱮ, ᱡᱟᱦᱟᱸᱭ ᱥᱴᱟᱰᱤ ᱯᱤᱨᱤᱭᱚᱰ ᱨᱮᱠᱚ ᱛᱟᱦᱮᱱ ᱠᱟᱱᱟ ᱥᱮ ᱚᱞᱚᱜ ᱯᱟᱲᱦᱟᱜ ᱚᱠᱛᱮ ᱨᱮᱠᱚ ᱛᱟᱦᱮᱱ ᱠᱟᱱᱟ ᱟᱨ ᱚᱱᱠᱟᱨᱮ ᱡᱩᱨᱤ ᱯᱟᱹᱨᱤ ᱠᱤᱱ ᱞᱟᱹᱲᱦᱟᱹᱭ ᱡᱷᱚᱜᱽᱲᱟᱜ ᱠᱟᱱᱟ, ᱵᱟᱠᱷᱟᱡ ᱫᱚ ᱵᱟᱹᱦᱩᱭ ᱫᱟᱹᱲ ᱠᱮᱫᱟ, ᱟᱭᱳ ᱦᱚᱲᱮ ᱫᱟᱹᱲ ᱠᱮᱫᱟ ᱡᱟᱱᱟᱢ ᱚᱲᱟᱜ, ᱵᱟᱠᱷᱟᱡ ᱚᱠᱟᱭ ᱪᱟᱞᱟᱣᱱᱟ, ᱵᱟᱠᱷᱟᱡ ᱵᱟᱵᱟ ᱦᱚᱲᱮ ᱫᱟᱹᱲ ᱠᱮᱫᱟ ᱠᱟᱹᱢᱤ ᱫᱤᱥᱚᱢ, ᱡᱷᱚᱜᱽᱲᱟ ᱟᱹᱲᱤᱥ ᱛᱮ ᱠᱟᱹᱢᱤ ᱫᱤᱥᱚᱢᱮ ᱫᱟᱹᱲ ᱠᱮᱫᱟ, ᱛᱚᱵᱮ ᱜᱤᱫᱽᱨᱟᱹ ᱠᱚᱨᱮ ᱮᱯᱷᱮᱠᱴ ᱯᱟᱲᱟᱜᱼᱟ ᱚᱞᱚᱜ ᱯᱟᱲᱦᱟᱜ ᱨᱮ᱾ ᱟᱨ ᱚᱱᱟ ᱤᱭᱟᱹᱛᱮ ᱱᱚᱰᱮ ᱢᱤᱫᱴᱮᱱ, ᱪᱮᱫ ᱠᱚ ᱢᱮᱱᱟ, ᱜᱤᱫᱽᱨᱟᱹ ᱨᱮᱱ ᱜᱟᱨᱡᱮᱱ ᱵᱮᱱᱟᱜ ᱞᱟᱹᱜᱤᱫ ᱛᱮ ᱩᱱᱤ ᱨᱮᱱ, ᱪᱮᱫ ᱠᱚ ᱢᱮᱱᱟ, ᱜᱚᱲᱚᱢ ᱦᱟᱲᱟᱢ, ᱜᱚᱲᱚᱢ ᱵᱩᱰᱷᱤ ᱥᱮ ᱚᱱᱠᱟ ᱵᱚᱞᱮ ᱡᱟᱦᱟᱸᱭ ᱫᱚ ᱩᱱᱠᱩ ᱨᱮᱱ ᱩᱢᱮᱨᱫᱟᱨ ᱦᱚᱲ ᱥᱮ ᱩᱱᱠᱩ ᱨᱮᱱ ᱜᱚᱜᱚ ᱵᱟᱵᱟ ᱪᱷᱟᱰᱟ ᱠᱟᱛᱮ ᱩᱱᱠᱩ ᱨᱮᱱ ᱡᱟᱦᱟᱸᱭ ᱟᱨᱦᱚᱸ ᱚᱱᱠᱟᱱ ᱜᱟᱨᱡᱮᱱ ᱥᱮ ᱪᱮᱫ ᱵᱚᱱ ᱢᱮᱱ ᱠᱮᱭᱟ, ᱚᱱᱠᱟᱱ ᱜᱚᱜᱚ ᱵᱟᱵᱟ ᱛᱤᱸᱜᱩ ᱞᱮᱠ ᱞᱮᱠᱟᱱ ᱦᱚᱲ ᱢᱮᱱᱟᱜ ᱠᱚᱣᱟ, ᱩᱱᱠᱩ ᱠᱚ ᱡᱤᱢᱟᱹ ᱨᱮ ᱩᱱᱠᱩ ᱜᱤᱫᱽᱨᱟᱹ ᱠᱚ ᱛᱟᱦᱮᱱᱟ, ᱚᱱᱠᱟᱱ ᱱᱤᱭᱚᱢ ᱠᱟᱹᱱᱩᱱ ᱵᱮᱱᱟᱜᱼᱟ᱾ ᱟᱨ ᱩᱱᱠᱩ ᱠᱚ ᱡᱤᱢᱟᱹ ᱨᱮᱠᱚ ᱛᱟᱦᱮᱸ ᱠᱟᱛᱮ ᱩᱱᱠᱩ ᱜᱤᱫᱽᱨᱟᱹ ᱥᱩᱨᱚᱠᱪᱷᱤᱛ ᱟᱨ ᱢᱚᱡᱽ ᱠᱚ ᱛᱟᱦᱮᱸ ᱠᱟᱛᱮ ᱟᱠᱚ ᱚᱞ ᱯᱟᱲᱦᱟᱣ ᱢᱚᱡᱽ ᱛᱮᱠᱚ ᱯᱩᱨᱟᱹᱣ ᱫᱟᱲᱮᱭᱟᱜᱼᱟ᱾ ᱱᱚᱣᱟ ᱦᱚᱸ ᱢᱤᱫ ᱞᱮᱠᱟᱛᱮ ᱢᱚᱡᱽ ᱜᱮᱭᱟ, ᱟᱹᱰᱤ ᱢᱚᱡᱽ ᱠᱟᱹᱱᱩᱱ ᱠᱟᱱᱟ᱾ ᱢᱮᱱᱠᱷᱟᱱ ᱢᱤᱫ ᱵᱟᱨ ᱠᱟᱹᱱᱩᱱ ᱠᱚ ᱱᱟᱦᱟᱜ ᱢᱮᱱᱟᱜᱼᱟ, ᱡᱟᱦᱟᱸᱛᱮ ᱢᱟᱱᱮ ᱵᱟᱝ ᱵᱮᱥᱟ ᱱᱟᱦᱟᱜ ᱟᱵᱚ ᱠᱚ ᱞᱟᱹᱜᱤᱫ᱾ ᱟᱨ ᱡᱟᱦᱟᱸᱛᱮ ᱦᱟᱸᱜ 13 ᱱᱚᱢᱵᱚᱨ ᱨᱮ ᱢᱤᱫᱴᱮᱱ ᱱᱤᱭᱚᱢ ᱢᱮᱱᱟᱜᱼᱟ, ᱡᱟᱦᱟᱸ APP news Aadhaar ᱛᱮᱧ ᱞᱟᱹᱭᱮᱫ ᱠᱟᱱᱟ, ᱵᱚᱞᱮ ᱡᱚᱱᱥᱚᱝᱠᱷᱭᱟ ᱛᱮᱦᱮᱧ ᱟᱵᱚ ᱵᱷᱟᱨᱚᱛ ᱫᱤᱥᱚᱢ ᱫᱚ ᱟᱹᱰᱤ ᱠᱚᱢ ᱛᱟᱦᱮᱸ ᱠᱟᱱᱟ᱾ ᱟᱨ ᱡᱚᱛᱚ ᱠᱷᱚᱱ ᱯᱷᱟᱥᱴ ᱥᱮ ᱯᱚᱯᱩᱞᱟᱨ, ᱢᱟᱱᱮ ᱰᱷᱮᱨ ᱥᱮ ᱥᱚᱝᱠᱷᱭᱟ ᱫᱚ ᱪᱟᱭᱱᱟ ᱫᱤᱥᱚᱢ ᱛᱟᱦᱮᱸ ᱠᱟᱱᱟ᱾ ᱢᱮᱱᱠᱷᱟᱱ ᱛᱮᱦᱮᱧ ᱱᱟᱦᱟᱜ ᱱᱚᱣᱟ ᱡᱚᱱᱥᱚᱝᱠᱷᱭᱟ ᱦᱤᱥᱟᱹᱵ ᱨᱮ ᱵᱷᱟᱨᱚᱛ ᱫᱚ ᱱᱟᱦᱟᱜ ᱟᱹᱰᱤ ᱨᱟᱯᱛᱟᱨ ᱨᱮ ᱢᱮᱱᱟᱭᱟ ᱟᱨ ᱪᱤᱱ ᱫᱤᱥᱚᱢ ᱦᱚᱸ ᱱᱟᱦᱟᱜ ᱮ ᱛᱟᱭᱚᱢ ᱟᱠᱟᱫᱮᱭᱟ, ᱯᱷᱟᱹᱰᱩ ᱟᱠᱟᱫᱮᱭᱟ ᱱᱟᱦᱟᱜ᱾ ᱟᱨ ᱚᱱᱟ ᱛᱮᱠᱚ ᱢᱮᱱᱮᱫ ᱠᱟᱱᱟ ᱵᱚᱞᱮ ᱱᱚᱣᱟ ᱱᱤᱭᱚᱢ ᱠᱚ ᱯᱟᱥ ᱞᱮᱱᱠᱷᱟᱱ ᱱᱤᱭᱟᱹ ᱱᱤᱭᱚᱢ ᱦᱚᱸ ᱵᱮᱱᱟᱜᱼᱟ ᱱᱟᱦᱟᱜ, ᱵᱚᱞᱮ ᱡᱚᱱᱥᱚᱝᱠᱷᱭᱟ ᱠᱚ ᱪᱮᱫ ᱞᱮᱠᱟ ᱛᱮᱵᱚᱱ ᱱᱤᱭᱚᱱᱛᱨᱚᱱᱟ, ᱪᱮᱫ ᱞᱮᱠᱟ ᱛᱮᱵᱚᱱ ᱠᱚᱢᱟ, ᱡᱟᱛᱮ ᱡᱚᱛᱚ ᱦᱚᱲ ᱵᱟᱵᱚᱱ ᱨᱮᱸᱜᱮᱡᱚᱜ᱾ ᱟᱨ ᱨᱮᱸᱜᱮᱡᱚᱜ ᱨᱮᱱᱟᱜ ᱟᱥᱚᱞ ᱠᱟᱨᱚᱱ ᱫᱚ ᱠᱟᱱᱟ ᱡᱚᱱᱥᱚᱝᱠᱷᱭᱟ ᱤᱱᱟᱹᱜ ᱵᱟᱲᱦᱟᱣ ᱮᱱᱟ, ᱤᱱᱟᱹᱜ ᱵᱟᱲᱦᱟᱣ ᱮᱱᱟ, ᱵᱚᱞᱮ ᱨᱳᱡᱽᱜᱟᱨ ᱠᱚᱢ ᱮᱱᱟ, ᱡᱚᱢ ᱧᱩᱣᱟᱜ ᱠᱚᱢ ᱮᱱᱟ, ᱟᱨ ᱚᱱᱠᱟᱛᱮ ᱛᱮᱦᱮᱧ ᱦᱚᱲ ᱵᱚᱱ ᱥᱟᱸᱜᱮᱭᱮᱱᱟ, ᱢᱮᱱᱠᱷᱟᱱ ᱮᱴᱟᱜᱟᱜ ᱫᱚ ᱵᱟᱝ ᱥᱟᱸᱜᱮ ᱠᱟᱱᱟ, ᱵᱟᱝ ᱰᱷᱮᱨᱚᱜ ᱠᱟᱱᱟ, ᱨᱳᱡᱽᱜᱟᱨ ᱵᱟᱝ ᱰᱷᱮᱨᱚᱜ ᱠᱟᱱᱟ, ᱴᱟᱠᱟ ᱯᱚᱭᱥᱟ ᱵᱟᱝ ᱰᱷᱮᱨᱚᱜ ᱠᱟᱱᱟ, ᱚᱱᱠᱟᱛᱮ ᱟᱵᱚ ᱦᱚᱲ ᱵᱚᱱ ᱨᱮᱸᱜᱮᱡᱚᱜ ᱠᱟᱱᱟ᱾ ᱚᱱᱟᱛᱮ ᱡᱚᱱᱥᱚᱝᱠᱷᱭᱟ ᱱᱤᱭᱚᱱᱛᱨᱚᱱ ᱞᱟᱹᱜᱤᱫ ᱦᱚᱸ ᱢᱤᱫᱴᱮᱱ ᱱᱤᱭᱚᱢ ᱠᱚ ᱵᱮᱱᱟᱣᱮᱫ ᱠᱟᱱᱟ ᱱᱟᱦᱟᱜ᱾ ᱛᱚᱵᱮ ᱱᱤᱛᱚᱜ ᱱᱚᱣᱟ ᱫᱚ ᱱᱤᱛᱚᱜ ᱵᱚᱱ ᱟᱸᱡᱚᱢ ᱠᱮᱫ, ᱧᱮᱞ ᱠᱮᱫ, ᱱᱚᱣᱟ ᱫᱚ APP news ᱞᱟᱹᱭ ᱦᱤᱥᱟᱹᱵ ᱛᱮ ᱤᱧ ᱞᱟᱹᱭ ᱠᱮᱫᱟ᱾ ᱛᱚᱵᱮ ᱟᱵᱚ ᱵᱷᱟᱨᱚᱛ ᱫᱤᱥᱚᱢ ᱨᱮ ᱢᱤᱫ ᱵᱤᱫᱷᱟᱱ, ᱢᱤᱫ ᱱᱤᱭᱚᱢ, ᱢᱤᱫ ᱠᱟᱹᱱᱩᱱ ᱛᱟᱦᱮᱱᱟ ᱥᱟᱱᱟᱢ ᱡᱟᱹᱛ, ᱥᱟᱱᱟᱢ ᱫᱷᱚᱨᱚᱢ ᱠᱚ ᱞᱟᱹᱜᱤᱫ᱾ ᱚᱱᱟ ᱫᱚ ᱟᱹᱰᱤ ᱵᱮᱥ ᱠᱟᱛᱷᱟ ᱠᱟᱱᱟ, ᱢᱚᱡᱽ ᱠᱟᱛᱷᱟ ᱠᱟᱱᱟ᱾ ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱟᱹᱱ ᱱᱤᱭᱚᱢ ᱠᱟᱹᱱᱩᱱ ᱢᱮᱱᱟᱜᱼᱟ, ᱡᱩᱫᱟᱹ ᱡᱩᱫᱟᱹ ᱢᱮᱱᱟᱜᱼᱟ, ᱢᱮᱱᱠᱷᱟᱱ ᱢᱤᱫ ᱱᱤᱭᱚᱢ ᱱᱟᱦᱟᱜ ᱢᱤᱫ ᱜᱮᱭᱟ, ᱟᱨ ᱚᱱᱟ ᱫᱚ ᱱᱟᱦᱟᱜ ᱫᱚᱱᱰ ᱥᱚᱝᱦᱤᱛᱟ, ᱡᱟᱦᱟᱸ ᱫᱚ ᱡᱩᱢ ᱨᱮᱭᱟᱜ ᱱᱤᱭᱚᱢ, ᱢᱟᱱᱮ ᱠᱟᱹᱭ ᱨᱮᱭᱟᱜ ᱠᱩᱲᱟᱹᱭ᱾ ᱠᱟᱹᱭ ᱨᱮᱭᱟᱜ ᱠᱩᱲᱟᱹᱭ ᱫᱚ ᱢᱤᱫ ᱜᱮᱭᱟ ᱱᱟᱦᱟᱜ᱾ ᱡᱟᱦᱟᱸ ᱫᱷᱚᱨᱚᱢ ᱨᱮᱱ ᱠᱟᱱ ᱜᱮᱭᱟ ᱵᱚᱱ, ᱡᱟᱦᱟᱱ ᱡᱟᱹᱛ ᱨᱮᱱ ᱠᱟᱱ ᱜᱮᱭᱟ, ᱵᱚᱞᱮ ᱢᱤᱫ ᱯᱟᱯ ᱨᱮᱭᱟᱜ ᱠᱩᱲᱟᱹᱭ ᱢᱤᱫ ᱜᱮ ᱥᱟᱹᱡᱟᱹᱭ ᱵᱚᱱ ᱧᱟᱢᱮᱫ ᱠᱟᱱᱟ᱾ ᱟᱨ ᱡᱟᱦᱟᱸ ᱜᱮᱢ ᱫᱚᱥ, ᱡᱟᱦᱟᱸᱴᱟᱜ ᱜᱮᱢ ᱫᱚᱥ, ᱡᱟᱹᱛ ᱫᱷᱚᱨᱚᱢ ᱵᱟᱠᱚ ᱵᱟᱪᱷᱟᱣᱟ, ᱡᱚᱛᱚ ᱜᱮ ᱥᱚᱢᱟᱱ ᱜᱮ ᱥᱟᱹᱡᱟᱹᱭ ᱠᱚ ᱮᱢᱟ ᱠᱚ ᱠᱟᱱᱟ᱾ ᱟᱨ ᱚᱱᱟ ᱫᱚ ᱢᱤᱫᱴᱮᱱ ᱜᱮᱭᱟ, ᱢᱤᱫ ᱜᱮᱭᱟ ᱱᱤᱭᱚᱢ᱾ ᱢᱮᱱᱠᱷᱟᱱ ᱮᱴᱟᱜ ᱮᱴᱟᱜ ᱡᱟᱭᱜᱟ ᱨᱮ, ᱮᱴᱟᱜ ᱮᱴᱟᱜ ᱡᱟᱹᱛ ᱠᱚ ᱞᱟᱹᱜᱤᱫ, ᱮᱴᱟᱜ ᱮᱴᱟᱜ ᱨᱟᱡᱽ ᱨᱮ ᱮᱴᱟᱜ ᱮᱴᱟᱜ ᱱᱤᱭᱚᱢ ᱟᱨ ᱠᱟᱹᱱᱩᱱ ᱢᱮᱱᱟᱜᱼᱟ᱾ ᱛᱚᱵᱮ ᱵᱚᱱ ᱧᱮᱞᱮᱫ ᱠᱟᱱᱟ ᱛᱤᱦᱤᱧ ᱱᱚᱣᱟ UCC ᱥᱮ ᱤᱭᱩᱱᱤᱯᱷᱚᱨᱢ ᱥᱤᱵᱤᱞ ᱠᱳᱰ ᱟᱵᱚ ᱟᱹᱫᱤᱵᱟᱹᱥᱤ ᱠᱚ ᱪᱮᱫᱟᱜ ᱠᱚ ᱵᱤᱨᱳᱫᱮᱜᱼᱟ ᱟᱨ ᱟᱫᱚᱢ ᱦᱚᱲ ᱪᱮᱫᱟᱜ ᱠᱚ ᱥᱟᱯᱳᱨᱴᱮᱜᱼᱟ? ᱱᱚᱣᱟ ᱨᱮ ᱡᱩᱫᱟᱹ ᱡᱩᱫᱟᱹ ᱵᱤᱪᱟᱨ ᱢᱮᱱᱟᱜᱼᱟ᱾ ᱟᱵᱚ ᱵᱷᱟᱨᱚᱛ ᱫᱤᱥᱚᱢ, ᱯᱷᱩᱨᱜᱟᱹᱞ ᱵᱷᱟᱨᱚᱛ ᱫᱤᱥᱚᱢ ᱨᱮᱵᱚᱱ ᱛᱟᱦᱮᱱ ᱠᱟᱱᱟ, ᱡᱚᱛᱚ ᱦᱚᱲ ᱠᱚ ᱵᱤᱨᱳᱫ ᱨᱮᱭᱟᱜ, ᱥᱟᱯᱳᱨᱴ ᱨᱮᱭᱟᱜ ᱥᱚᱢᱟᱱ ᱦᱚᱠ ᱟᱨ ᱟᱹᱭᱫᱟᱹᱨᱤ ᱢᱮᱱᱟᱜ ᱛᱟᱵᱚᱱᱟ᱾ ᱟᱵᱚᱣᱟᱜ ᱢᱚᱱ ᱨᱮᱭᱟᱜ ᱠᱟᱛᱷᱟ ᱨᱚᱲ ᱥᱚᱫᱚᱨ ᱨᱮᱭᱟᱜ ᱦᱚᱸ ᱦᱚᱠ ᱟᱨ ᱟᱹᱭᱫᱟᱹᱨᱤ ᱢᱮᱱᱟᱜ ᱛᱟᱵᱚᱱᱟ᱾ ᱛᱮᱦᱮᱧ ᱛᱤᱱᱟᱹᱜ ᱦᱚᱲ ᱱᱚᱣᱟ ᱵᱷᱤᱰᱤᱭᱳ ᱨᱮ ᱢᱮᱱᱟᱜ ᱯᱮᱭᱟ, ᱛᱤᱱᱟᱹᱜ ᱦᱚᱲ ᱯᱮ ᱧᱮᱧᱮᱞ ᱠᱟᱱᱟ, ᱫᱟᱭᱟ ᱠᱟᱛᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱞᱟᱹᱜᱤᱫ ᱠᱩᱨᱩᱢᱩᱴᱩᱭ ᱛᱟᱯᱮ, ᱟᱞᱚᱯᱮ ᱠᱟᱴᱟᱣ ᱛᱟᱵᱚᱱᱟ, ᱟᱞᱚᱯᱮ ᱵᱟᱹᱜᱤᱭᱟᱜᱼᱟ᱾ ᱟᱹᱰᱤ ᱤᱢᱯᱚᱨᱴᱮᱱᱴ ᱠᱟᱛᱷᱟ ᱵᱚᱱ ᱜᱟᱞᱢᱟᱨᱟᱜᱼᱟ᱾ ᱵᱟᱠᱷᱟᱡ ᱯᱮ ᱢᱮᱱᱟ, "ᱟᱹᱰᱤ ᱜᱷᱟᱹᱲᱤᱡ ᱥᱚᱢᱚᱭ ᱦᱩᱭᱱᱟ, ᱟᱹᱰᱤ ᱜᱷᱟᱹᱲᱤᱡ ᱮ ᱞᱟᱹᱭᱟ", ᱟᱨ ᱟᱹᱰᱤ ᱢᱚᱡᱽ ᱢᱚᱡᱽ ᱟᱨ ᱟᱹᱰᱤ ᱟᱥᱚᱞ ᱠᱟᱛᱷᱟ ᱠᱷᱚᱱ ᱯᱮ ᱯᱟᱹᱥᱩᱲᱚᱜᱼᱟ᱾ ᱚᱱᱟ ᱤᱭᱟᱹᱛᱮ ᱢᱩᱪᱟᱹᱫ ᱫᱷᱟᱹᱵᱤᱡ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ, ᱛᱟᱺᱜᱤ ᱨᱮ ᱛᱟᱦᱮᱱ ᱯᱮ᱾ ᱜᱟᱞᱢᱟᱨᱟᱣ ᱟᱵᱚᱱ ᱛᱮᱦᱮᱧ ᱟᱹᱰᱤ ᱩᱛᱟᱹᱨ ᱟᱹᱫᱤᱵᱟᱹᱥᱤ ᱠᱚᱠᱚ ᱵᱤᱨᱳᱫᱮᱫ ᱠᱟᱱᱟ ᱠᱚ, ᱮᱵᱷᱮᱱ ᱟᱠᱟᱱᱟ ᱠᱚ, ᱵᱮᱨᱮᱫ ᱟᱠᱟᱱᱟ ᱠᱚ᱾ ᱢᱮᱱᱠᱷᱟᱱ ᱜᱟᱞᱢᱟᱨᱟᱣ ᱵᱚᱱ ᱛᱮᱦᱮᱧ ᱟᱵᱚ ᱡᱷᱟᱲᱠᱷᱚᱸᱰ ᱫᱤᱥᱚᱢ ᱨᱮᱭᱟᱜ ᱱᱟᱣᱟ ᱜᱮ ᱢᱤᱫᱴᱮᱱ ᱯᱨᱚᱫᱮᱥ ᱚᱫᱷᱭᱚᱠᱥ BJP ᱨᱮᱱ ᱢᱟᱱ ᱵᱟᱵᱩᱞᱟᱞ ᱢᱟᱨᱟᱱᱰᱤ, ᱯᱩᱨᱵ ᱢᱩᱠᱷᱭᱚᱢᱚᱱᱛᱨᱤ, ᱚᱫᱷᱭᱚᱠᱥ ᱮ ᱵᱮᱱᱟᱣ ᱮᱱ ᱛᱟᱵᱚᱱᱟ᱾ ᱟᱨ ᱱᱩᱭ ᱫᱚ ᱢᱤᱫᱴᱮᱱ ᱟᱹᱫᱤᱵᱟᱹᱥᱤ ᱥᱟᱱᱛᱟᱞ ᱠᱟᱱᱟᱭ ᱟᱨ ᱚᱱᱟ ᱯᱟᱨᱴᱤ ᱠᱷᱚᱱ ᱠᱟᱱᱟᱭ, ᱡᱟᱦᱟᱸ ᱫᱚ BJP, ᱵᱷᱟᱨᱚᱛᱤᱭᱚ ᱡᱚᱱᱚᱛᱟ ᱯᱟᱨᱴᱤ ᱵᱚᱱ ᱢᱮᱛᱟᱜ ᱠᱟᱱᱟ, ᱡᱟᱦᱟᱸ BJP ᱥᱮ ᱵᱷᱟᱨᱚᱛᱤᱭᱚ ᱡᱚᱱᱚᱛᱟ ᱯᱟᱨᱴᱤ ᱟᱵᱚ ᱵᱷᱟᱨᱚᱛ ᱫᱤᱥᱚᱢ ᱨᱮ ᱱᱚᱣᱟ ᱤᱭᱩᱱᱤᱯᱷᱚᱨᱢ ᱥᱤᱵᱤᱞ ᱠᱳᱰ ᱮ ᱞᱟᱹᱜᱩᱭ ᱞᱟᱹᱜᱤᱫ ᱱᱚᱣᱟ 2024 ᱨᱮᱱᱟᱜ ᱢᱤᱫᱴᱟᱝ ᱢᱟᱨᱟᱝ ᱢᱩᱫᱽᱫᱟ ᱠᱟᱱ ᱛᱟᱭᱟ᱾ ᱢᱟᱱᱮ ᱥᱟᱱᱟᱢ ᱦᱚᱲ ᱠᱚ ᱞᱟᱹᱜᱤᱫ ᱢᱤᱫ ᱱᱤᱭᱚᱢ, ᱢᱤᱫ ᱠᱟᱹᱱᱩᱱᱮ ᱯᱟᱥᱟ᱾ ᱱᱚᱣᱟ ᱫᱚ ᱵᱮᱥ ᱜᱮᱭᱟ, ᱢᱮᱱᱠᱷᱟᱱ ᱟᱵᱚ ᱟᱹᱫᱤᱵᱟᱹᱥᱤ ᱠᱚ ᱞᱟᱹᱜᱤᱫ ᱫᱚ ᱵᱟᱝ ᱵᱮᱥᱟ᱾ ᱱᱚᱣᱟ ᱫᱚ ᱤᱧᱟᱹᱜ ᱨᱟᱭ, ᱤᱧᱟᱹᱜ ᱦᱩᱫᱤᱥ ᱠᱟᱱᱟ᱾ ᱟᱵᱚ ᱟᱹᱫᱤᱵᱟᱹᱥᱤ ᱠᱚ ᱞᱟᱹᱜᱤᱫ ᱟᱹᱰᱤ ᱢᱟᱨᱟᱝ ᱠᱷᱟᱛᱨᱟ ᱠᱟᱱᱟ᱾ ᱟᱨ ᱠᱷᱟᱹᱞᱤ ᱥᱟᱱᱛᱟᱞ ᱟᱹᱫᱤᱵᱟᱹᱥᱤ ᱫᱚ ᱵᱟᱝ, ᱤᱥᱟᱹᱭ ᱟᱹᱫᱤᱵᱟᱹᱥᱤ, ᱢᱟᱱᱮ ᱛᱤᱱᱟᱹᱜ ᱟᱹᱫᱤᱵᱟᱹᱥᱤ ᱨᱮ ᱢᱮᱱᱟᱜ ᱵᱚᱱᱟ, ᱡᱚᱛᱚ ᱟᱹᱫᱤᱵᱟᱹᱥᱤ ᱠᱚ ᱞᱟᱹᱜᱤᱫ, ᱮᱠᱮᱱ ᱦᱚᱲ ᱢᱚᱛᱚ ᱥᱟᱱᱛᱟᱞ ᱠᱚᱫᱚ ᱵᱟᱝ, ᱛᱤᱱᱟᱹᱜ ᱟᱹᱫᱤᱵᱟᱹᱥᱤ ᱨᱮᱵᱚᱱ ᱧᱟᱢᱚᱜ ᱠᱟᱱ ᱥᱟᱱᱟᱢ ᱠᱚ ᱞᱟᱹᱜᱤᱫ ᱢᱤᱫᱴᱮᱱ ᱠᱷᱟᱛᱨᱟ ᱠᱟᱱᱟ᱾ ᱟᱨ ᱱᱚᱣᱟ ᱠᱷᱟᱛᱨᱟ ᱠᱷᱚᱱ ᱪᱤᱠᱟᱹ ᱛᱮᱵᱚᱱ ᱵᱟᱧᱪᱟᱜᱼᱟ, ᱱᱚᱣᱟ ᱫᱚ ᱟᱵᱚᱣᱟᱜ ᱛᱤ ᱨᱮ ᱢᱮᱱᱟᱜᱼᱟ᱾ ᱛᱮᱦᱮᱧ ᱢᱮᱱᱠᱷᱟᱱ ᱟᱵᱚᱨᱮᱱ ᱢᱤᱫ ᱞᱟᱦᱟᱛᱮ ᱢᱤᱫ ᱵᱷᱤᱰᱤᱭᱳᱧ ᱵᱮᱱᱟᱣ ᱞᱮᱫᱟ, ᱢᱟᱱᱮ ᱟᱵᱚ ᱥᱟᱱᱛᱟᱞ ᱥᱚᱢᱟᱡᱽ ᱨᱮᱱ ᱜᱮ ᱥᱚᱢᱟᱡᱽ ᱜᱟᱸᱰᱟᱨ ᱢᱮᱱᱟᱜ ᱠᱚᱣᱟ᱾ ᱟᱨ ᱚᱱᱟ ᱜᱟᱸᱰᱟᱨ ᱠᱚ ᱢᱩᱫᱽᱨᱮ ᱢᱤᱫ ᱧᱩᱛᱩᱢᱤᱧ ᱧᱩᱢ ᱞᱮᱫᱟ, ᱚᱱᱟ ᱫᱚ ᱦᱩᱭᱩᱜ ᱠᱟᱱᱟ ᱢᱟᱱ ᱥᱟᱞᱠᱷᱟᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱪᱮᱭᱟᱨᱢᱮᱱ᱾ ᱛᱮᱦᱮᱧ ᱥᱟᱞᱠᱷᱟᱱ ᱢᱩᱨᱢᱩᱣᱟᱜ ᱢᱮᱱ ᱠᱟᱱᱟ, ᱥᱟᱨᱱᱟ ᱠᱳᱰ ᱫᱚ, ᱟᱹᱫᱤᱵᱟᱹᱥᱤ ᱠᱟ ᱵᱷᱳᱴ ᱫᱚ, ᱵᱷᱳᱴ ᱞᱚ᱾ ᱥᱟᱨᱱᱟ ᱠᱳᱰ ᱫᱚ, ᱟᱹᱫᱤᱵᱟᱹᱥᱤ ᱠᱟ ᱵᱷᱳᱴ ᱞᱚ᱾ ᱟᱨ ᱚᱱᱟ ᱤᱭᱟᱹᱛᱮ ᱥᱟᱞᱠᱷᱟᱱ ᱢᱩᱨᱢᱩᱭ ᱢᱮᱱᱮᱫ ᱠᱟᱱᱟ, ᱤᱧ ᱫᱚ UCC ᱫᱚ ᱵᱤᱨᱳᱫᱷ ᱦᱚᱸ ᱵᱟᱹᱧ ᱵᱤᱨᱳᱫᱷᱮᱜᱼᱟ, ᱥᱟᱯᱳᱨᱴ ᱦᱚᱸ ᱵᱟᱹᱧ ᱥᱟᱯᱳᱨᱴᱮᱜᱼᱟ᱾ ᱟᱨ ᱱᱚᱝᱠᱟᱛᱮ ᱵᱟᱰᱟᱭᱚᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ, ᱡᱟᱦᱟᱸᱭ ᱫᱚ ᱥᱟᱨᱱᱟ ᱧᱩᱛᱩᱢ ᱛᱮ ᱟᱱᱫᱳᱞᱚᱱ ᱠᱚ ᱨᱟᱠᱟᱵ ᱟᱠᱟᱫ, ᱯᱩᱨᱟᱹ ᱵᱷᱟᱨᱚᱛ ᱫᱤᱥᱚᱢ ᱨᱮᱭᱟᱜ ᱯᱩᱱ ᱢᱚᱬᱮ ᱜᱚᱴᱮᱱ ᱨᱟᱡᱽ ᱨᱮᱠᱚ ᱫᱩᱞᱫᱩᱞᱟᱹᱣ ᱟᱠᱟᱫᱼᱟ, ᱟᱥᱟᱢ, ᱵᱤᱦᱟᱨ, ᱵᱟᱝᱜᱟᱞ, ᱩᱲᱤᱥᱥᱟ ᱟᱨ ᱱᱮᱯᱟᱞ, ᱵᱟᱝᱞᱟᱫᱮᱥ, ᱱᱚᱣᱟ ᱠᱚ ᱪᱷᱮᱛᱨᱚ ᱨᱮ ᱱᱩᱠᱩ ᱠᱚ ᱫᱩᱞᱫᱩᱞᱟᱹᱣ ᱟᱠᱟᱫᱼᱟ ᱟᱨ ᱦᱚᱲ ᱠᱚ ᱩᱢᱡᱷᱟᱹᱣ ᱪᱟᱵᱟᱣ ᱟᱠᱟᱱᱟ, ᱵᱟᱝ, ᱥᱟᱞᱠᱷᱟᱱ ᱢᱩᱨᱢᱩ ᱫᱚ ᱟᱵᱚᱨᱮᱱ ᱡᱷᱮᱸᱴ ᱵᱚᱸᱜᱟ ᱠᱟᱱᱟᱭ ᱟᱨ ᱟᱹᱫᱤᱵᱟᱹᱥᱤ ᱨᱮᱱ ᱟᱹᱰᱤ ᱢᱚᱡᱽ ᱟᱨ ᱱᱟᱯᱟᱭ ᱞᱤᱰᱟᱨ ᱠᱟᱱ ᱛᱟᱵᱚᱱᱟᱭ᱾ ᱱᱩᱭ ᱜᱮ ᱟᱹᱫᱤᱵᱟᱹᱥᱤ ᱠᱚ ᱞᱟᱹᱜᱤᱫ ᱞᱟᱹᱲᱦᱟᱹᱭ ᱠᱟᱱᱟ᱾ ᱦᱚᱲ ᱠᱚᱣᱟᱜ ᱚᱱᱠᱟ ᱦᱩᱫᱤᱥ ᱟᱨ ᱵᱩᱡᱷᱟᱹᱣ ᱢᱮᱱᱟᱜᱼᱟ᱾ ᱢᱮᱱᱠᱷᱟᱱ ᱤᱧ ᱫᱚ ᱮᱦᱚᱵ ᱠᱷᱚᱱ ᱜᱮ ᱱᱟᱦᱟᱜ ᱱᱩᱭ ᱥᱟᱞᱠᱷᱟᱱ ᱢᱩᱨᱢᱩᱧ ᱵᱤᱨᱳᱫᱷ ᱟᱠᱟᱫᱮᱭᱟ᱾ ᱟᱨ ᱚᱱᱟ ᱫᱚ ᱱᱚᱣᱟ ᱤᱭᱟᱹ ᱛᱮᱜᱮ, ᱛᱮᱦᱮᱧ ᱡᱟᱦᱟᱸ ᱵᱷᱟᱡᱽᱯᱟ ᱥᱮ ᱵᱷᱟᱨᱚᱛᱤᱭᱚ ᱡᱚᱱᱚᱛᱟ ᱯᱟᱨᱴᱤ ᱱᱟᱦᱟᱜ ᱱᱚᱣᱟ UCC, uniform civil code ᱮ ᱞᱟᱹᱜᱩᱭᱮᱜᱼᱟ, ᱩᱱᱤᱭᱮ ᱢᱮᱛᱟᱭ ᱠᱟᱱᱟ, ᱤᱧ ᱫᱚ ᱥᱟᱨᱱᱟ ᱠᱳᱰ ᱤᱢᱟᱹᱧ ᱢᱮ ᱟᱨ ᱟᱹᱫᱤᱵᱟᱹᱥᱤ ᱠᱚᱣᱟᱜ ᱵᱷᱳᱴ ᱦᱟᱛᱟᱣ ᱢᱮ᱾ ᱟᱨ ᱚᱱᱟ ᱥᱟᱨᱱᱟ ᱠᱳᱰ ᱦᱟᱛᱟᱣ ᱞᱟᱹᱜᱤᱫ ᱛᱮ ᱟᱹᱫᱤᱵᱟᱹᱥᱤ ᱠᱚᱣᱟᱜ ᱵᱷᱳᱴ ᱮ ᱮᱢᱟᱭᱟ᱾ ᱢᱟᱱᱮ ᱵᱩᱡᱷᱟᱹᱜ ᱠᱟᱱᱟ ᱱᱩᱭ ᱫᱚ ᱤᱭᱩᱱᱤᱯᱷᱚᱨᱢ ᱥᱤᱵᱤᱞ ᱠᱳᱰ ᱦᱚᱸᱭ ᱥᱟᱯᱳᱨᱴᱟ, ᱪᱮᱫᱟᱜ ᱵᱟᱝ ᱦᱚᱲ ᱠᱚᱣᱟᱜ ᱦᱟᱹᱱᱤ ᱦᱩᱭᱩᱜ᱾ ᱚᱱᱟ ᱤᱭᱟᱹᱛᱮ ᱫᱚ ᱢᱚᱪᱟ ᱵᱟᱭ ᱡᱷᱤᱡ ᱮᱫᱟ ᱟᱨ ᱵᱟᱭ ᱵᱤᱨᱳᱫᱷ ᱮᱫᱟ, ᱥᱟᱯᱳᱨᱴ ᱦᱚᱸ ᱵᱟᱭ ᱥᱟᱯᱳᱨᱴ ᱮᱫᱟ᱾ ᱮᱱᱨᱮᱦᱚᱸ ᱵᱩᱡᱷᱟᱹᱜ ᱠᱟᱱᱟ, ᱛᱮᱦᱮᱧ ᱟᱵᱚ ᱵᱚᱱ ᱵᱟᱰᱟᱭᱟ ᱱᱩᱭ ᱫᱚ BJP ᱨᱮᱱ ᱦᱚᱲᱮ ᱛᱟᱦᱮᱸ ᱠᱟᱱᱟ, BJP ᱨᱮᱱ MLA, X MLA ᱠᱟᱱᱟᱭ᱾ ᱟᱨ ᱱᱩᱭ ᱫᱚ BJP, RSS ᱨᱮᱱ ᱮᱡᱮᱱᱴ ᱠᱟᱱᱟᱭ᱾ ᱢᱮᱱᱠᱷᱟᱱ ᱛᱮᱦᱮᱧ ᱱᱩᱭ RSS ᱠᱚᱣᱟᱜ ᱴᱟᱠᱟ ᱛᱮ, BJP ᱠᱚᱣᱟᱜ ᱴᱟᱠᱟ ᱛᱮ ᱛᱮᱦᱮᱧ ᱟᱹᱫᱤᱵᱟᱹᱥᱤ ᱠᱚ ᱛᱟᱞᱟᱨᱮ ᱨᱟᱡᱽᱱᱤᱛᱤ ᱠᱮᱫ ᱠᱟᱱᱟ, ᱦᱚᱲ ᱠᱚᱭᱮ ᱩᱞᱵᱩᱞᱟᱹᱭᱮᱫ ᱠᱚᱣᱟᱭ ᱟᱨ ᱥᱟᱨᱱᱟ ᱧᱩᱛᱩᱢ ᱛᱮ ᱦᱚᱲᱮ ᱫᱷᱚᱠᱟᱭᱮᱫ ᱠᱚᱣᱟ᱾ ᱛᱮᱦᱮᱧ ᱡᱩᱫᱤ ᱛᱤᱱᱟᱹᱜ ᱦᱚᱲ ᱵᱟᱵᱚᱱ ᱮᱵᱷᱮᱱᱚᱜᱼᱟ, ᱱᱚᱝᱠᱟ ᱜᱮ ᱡᱟᱹᱯᱤᱫ ᱟᱠᱟᱫ, ᱦᱟᱯᱮ ᱟᱠᱟᱫ ᱵᱚᱱ ᱛᱟᱦᱮᱱᱟ ᱟᱨ ᱡᱤᱣᱮᱫ ᱵᱚᱸᱜᱟ ᱠᱟᱱᱟᱭ ᱢᱮᱱᱛᱮ ᱵᱚᱱ ᱢᱟᱱᱟᱣ ᱤᱫᱤᱭᱟ᱾ ᱦᱮᱸ, ᱦᱩᱭ ᱫᱟᱲᱮᱭᱟᱜᱼᱟ ᱢᱤᱫ ᱵᱟᱨ ᱠᱟᱛᱷᱟ, ᱢᱤᱫ ᱵᱟᱨ ᱢᱚᱡᱽ ᱟᱨ ᱱᱟᱯᱟᱭ ᱟᱹᱫᱤᱵᱟᱹᱥᱤ ᱠᱚ ᱞᱟᱹᱜᱤᱫ ᱮ ᱠᱟᱹᱢᱤ ᱟᱠᱟᱫᱟ᱾ ᱢᱮᱱᱠᱷᱟᱱ ᱡᱩᱫᱤ ᱱᱩᱭ ᱛᱟᱭᱚᱢ ᱨᱮᱵᱚᱱ ᱛᱟᱦᱮᱱᱟ, ᱟᱵᱚ ᱡᱚᱛᱚ ᱦᱚᱲ ᱚᱱᱟ ᱥᱚᱰᱚᱜ ᱨᱮ ᱤᱫᱤ ᱪᱟᱵᱟ ᱵᱚᱱᱟ, ᱡᱟᱦᱟᱸ ᱠᱷᱚᱱ ᱟᱵᱚ ᱨᱟᱠᱟᱵ ᱦᱚᱸ ᱵᱟᱵᱚ ᱨᱟᱠᱟᱵ ᱫᱟᱲᱮᱭᱟᱜᱼᱟ᱾ ᱚᱱᱟ ᱤᱭᱟᱹᱛᱮ ᱛᱮᱦᱮᱧ ᱮᱵᱷᱮᱱᱚᱜ ᱛᱟᱵᱚᱱ ᱯᱮ, ᱡᱟᱜᱽᱣᱟᱨᱚᱜ ᱛᱟᱵᱚᱱ ᱯᱮ, ᱟᱨ ᱥᱟᱞᱠᱷᱟᱱ ᱠᱷᱟᱱ ᱫᱚ ᱩᱨᱩᱢᱮ ᱛᱟᱵᱚᱱ ᱯᱮ, ᱧᱮᱞ ᱴᱷᱤᱠᱮ ᱛᱟᱵᱚᱱ ᱯᱮ᱾ ᱱᱩᱭ ᱫᱚ ᱟᱵᱚ ᱟᱹᱫᱤᱵᱟᱹᱥᱤ ᱵᱟᱹᱭᱨᱤ ᱠᱟᱱᱟᱭ, ᱟᱵᱚ ᱥᱚᱢᱟᱡᱽ ᱨᱤᱱᱤᱡ ᱜᱟᱸᱰᱟᱨ ᱠᱟᱱᱟᱭ᱾ ᱛᱮᱦᱮᱧ ᱟᱹᱫᱤᱵᱟᱹᱥᱤ ᱠᱚ ᱤᱭᱩᱱᱤᱯᱷᱚᱨᱢ ᱥᱤᱵᱤᱞ ᱠᱳᱰ ᱛᱮ ᱪᱮᱫ ᱞᱮᱠᱟ ᱦᱟᱹᱱ ᱟᱨ ᱦᱟᱹᱱᱤ ᱦᱩᱭᱩᱜᱼᱟ, ᱱᱚᱣᱟ ᱵᱷᱤᱰᱤᱭᱳ ᱨᱮᱱᱟᱜ ᱢᱩᱪᱟᱹᱫ ᱨᱮᱧ ᱞᱟᱹᱭ ᱟᱵᱚᱱᱟ, ᱚᱱᱟᱛᱮ ᱟᱞᱚᱯᱮ, ᱢᱩᱪᱟᱹᱫ ᱨᱮ ᱞᱟᱹᱭ ᱟᱵᱚᱱᱟ, ᱚᱱᱟᱛᱮ ᱛᱟᱺᱜᱤ ᱨᱮ ᱛᱟᱦᱮᱱ ᱯᱮ᱾ ᱛᱮᱦᱮᱧ ᱟᱨ ᱢᱤᱫ ᱢᱤᱰᱤᱭᱟ ᱵᱟᱵᱚᱫ ᱨᱮᱵᱚᱱ ᱜᱟᱞᱢᱟᱨᱟᱜᱼᱟ᱾ ᱟᱵᱚ ᱡᱷᱟᱲᱠᱷᱚᱸᱰ ᱨᱮᱱᱟᱜ ᱥᱟᱱᱛᱟᱞ ᱯᱟᱨᱜᱟᱱᱟ ᱨᱮ ᱫᱮᱵᱽᱱᱟᱜᱚᱨᱤ ᱥᱟᱯᱳᱨᱴ ᱨᱮᱠᱚ ᱚᱞᱪᱤᱠᱤ ᱟᱹᱰᱤ ᱟᱸᱴ ᱠᱚ ᱵᱤᱨᱳᱫᱷ ᱞᱮᱫᱟ᱾ ᱟᱨ ᱛᱮᱦᱮᱧ ᱚᱱᱟ ᱢᱤᱫᱴᱮᱱ ᱫᱷᱚᱨᱚᱢ ᱨᱮᱭᱟᱜ ᱮᱸᱜᱮᱞ ᱠᱚ ᱮᱢᱟᱣᱟᱫᱟ᱾ ᱛᱮᱦᱮᱧ ᱚᱱᱟ ᱫᱚ ᱡᱟᱦᱟᱸᱭ ᱚᱞᱪᱤᱠᱤ ᱥᱟᱯᱳᱨᱴ ᱠᱟᱱᱟ ᱠᱚ ᱱᱟᱦᱟᱜ, ᱱᱩᱠᱩ ᱫᱚ ᱥᱟᱨᱱᱟ ᱫᱷᱚᱨᱚᱢ ᱦᱚᱲ ᱠᱟᱱᱟ ᱠᱚ ᱢᱮᱱᱛᱮ ᱵᱟᱲᱟᱭᱚᱜ ᱠᱟᱱᱟ᱾ ᱟᱨ ᱡᱟᱦᱟᱸᱭ ᱱᱟᱦᱟᱜ ᱚᱞᱪᱤᱠᱤ ᱠᱚ ᱵᱤᱨᱳᱫᱷᱚᱜᱼᱟ, ᱫᱮᱵᱽᱱᱟᱜᱚᱨᱤ ᱠᱚ ᱥᱟᱯᱳᱨᱴᱮᱜᱼᱟ, ᱱᱚᱣᱟ ᱦᱟᱸᱜ ᱠᱚ ᱧᱩᱢ ᱦᱚᱪᱚ ᱠᱮᱫᱟ, ᱵᱟᱝᱢᱟ ᱱᱩᱠᱩ ᱫᱚ ᱤᱥᱟᱹᱭ ᱦᱚᱲ ᱠᱟᱱᱟ ᱠᱚ᱾ ᱟᱨ ᱛᱮᱦᱮᱧ ᱫᱷᱚᱨᱚᱢ ᱨᱮᱱᱟᱜ ᱧᱩᱛᱩᱢ ᱠᱚ ᱮᱢᱟᱣᱟᱫᱟ᱾ ᱟᱨ ᱚᱱᱠᱟᱛᱮ ᱛᱮᱦᱮᱧ ᱦᱚᱲ ᱦᱚᱲ ᱜᱮᱵᱚᱱ ᱞᱟᱹᱲᱦᱟᱹᱭᱮᱱᱟ, ᱟᱨ ᱛᱮᱦᱮᱧ ᱦᱟᱹᱵᱤᱡ ᱚᱱᱟ ᱫᱚ ᱦᱟᱸᱜ ᱵᱟᱝ ᱨᱟᱲᱮᱡ ᱩᱛᱟᱹᱨ ᱟᱠᱟᱱᱟ᱾ ᱟᱨ ᱱᱚᱣᱟ ᱥᱮᱸᱜᱮᱞ ᱡᱩᱞᱤᱡ ᱫᱚ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱦᱚᱲ ᱠᱚ ᱠᱟᱱᱟ ᱠᱚ᱾ ᱚᱱᱟ ᱤᱭᱟᱹᱛᱮ ᱛᱮᱦᱮᱧ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱦᱚᱲ ᱵᱚᱱ ᱧᱮᱞ ᱩᱨᱩᱢ ᱠᱚᱢᱟ, ᱧᱮᱞ ᱴᱷᱤᱠ ᱠᱚᱢᱟ, ᱡᱟᱦᱟᱸᱭ ᱫᱚ ᱟᱵᱚᱨᱮᱱ ᱵᱟᱹᱭᱨᱤ ᱠᱟᱱᱟ ᱠᱚ, ᱟᱹᱫᱤᱵᱟᱹᱥᱤ ᱵᱟᱹᱭᱨᱤ ᱠᱟᱱᱟ ᱠᱚ, ᱟᱹᱫᱤᱵᱟᱹᱥᱤ ᱥᱚᱢᱟᱡᱽ ᱨᱮᱱ ᱜᱟᱸᱰᱟᱨ ᱠᱟᱱᱟ ᱠᱚ᱾ ᱛᱮᱦᱮᱧ ᱱᱩᱠᱩ UCC supporter ᱠᱟᱱᱟ ᱠᱚ, ᱡᱟᱦᱟᱸ ᱫᱚ ᱵᱷᱟᱨᱚᱛ ᱫᱤᱥᱚᱢ ᱨᱮ ᱢᱤᱫ ᱠᱟᱹᱱᱩᱱ ᱠᱚ ᱯᱟᱥᱮᱜᱼᱟ᱾ ᱢᱤᱫ ᱠᱟᱹᱱᱩᱱ ᱯᱟᱥ ᱞᱮᱱᱠᱷᱟᱱ ᱟᱵᱚ ᱦᱚᱲ ᱠᱚᱣᱟᱜ ᱟᱹᱰᱤ ᱢᱟᱨᱟᱝ ᱦᱟᱹᱱ ᱦᱩᱭᱩᱜᱼᱟ᱾ ᱱᱟᱦᱟᱜ ᱢᱩᱪᱟᱹᱫ ᱨᱮ ᱦᱟᱸᱜ ᱤᱧ ᱞᱟᱹᱭᱮᱫ ᱛᱟᱵᱚᱱᱟ᱾ ᱛᱮᱦᱮᱧ ᱢᱤᱫ ᱤᱭᱩᱴᱩᱵᱟᱨ ᱵᱟᱵᱚᱛ ᱨᱮᱧ ᱞᱟᱹᱭ ᱟᱵᱚᱱᱟ, ᱟᱨ ᱩᱱᱤ ᱫᱚ ᱦᱩᱭᱩᱜ ᱠᱟᱱᱟ ᱱᱩᱨ ᱱᱚᱞᱮᱡᱽ ᱤᱥᱞᱟᱢ ᱱᱩᱨ, ᱡᱟᱦᱟᱸ ᱫᱚ ᱩᱲᱤᱥᱥᱟ ᱢᱚᱭᱩᱨᱵᱷᱚᱸᱡᱽ ᱠᱷᱚᱡ ᱠᱟᱱᱟᱭ᱾ ᱟᱨ ᱱᱩᱭ ᱫᱚ ᱛᱩᱲᱩᱠ ᱠᱟᱱᱟᱭ, ᱢᱟᱱᱮ ᱢᱩᱥᱞᱟᱹ ᱠᱟᱱᱟᱭ᱾ ᱟᱨ ᱟᱵᱚ ᱟᱹᱫᱤᱵᱟᱹᱥᱤ ᱠᱚᱣᱟᱜ ᱵᱷᱤᱰᱤᱭᱳ ᱜᱮ ᱵᱮᱱᱟᱣᱟ ᱟᱹᱰᱤ ᱡᱩᱜᱽ ᱠᱷᱚᱱ, ᱟᱹᱰᱤ ᱥᱮᱫᱟᱭ ᱠᱷᱚᱱ ᱜᱮ ᱱᱟᱦᱟᱜ ᱟᱹᱫᱤᱵᱟᱹᱥᱤ ᱠᱚ ᱛᱟᱞᱟᱨᱮ ᱥᱮᱱᱚᱜᱼᱟ, ᱟᱹᱫᱤᱵᱟᱹᱥᱤ ᱠᱚᱣᱟᱜ ᱠᱷᱚᱵᱚᱨᱮ ᱩᱪᱷᱟᱹᱱᱟ, ᱟᱹᱫᱤᱵᱟᱹᱥᱤ ᱠᱚᱣᱟᱜ ᱠᱷᱚᱵᱚᱨᱮ ᱞᱟᱹᱭᱟ᱾ ᱟᱨ ᱱᱚᱝᱠᱟᱛᱮ ᱟᱵᱚ ᱟᱹᱫᱤᱵᱟᱹᱥᱤ ᱦᱚᱲ ᱠᱚ, ᱵᱤᱥᱮᱥ ᱥᱟᱱᱛᱟᱲ ᱠᱚᱦᱚᱸ ᱟᱹᱰᱤ ᱩᱛᱟᱹᱨ ᱦᱚᱲ ᱵᱚᱱ ᱯᱷᱚᱞᱳ ᱟᱠᱟᱫᱮᱭᱟ, ᱥᱟᱵᱥᱠᱨᱟᱭᱤᱵ ᱟᱠᱟᱫᱮᱭᱟ ᱟᱨ ᱩᱱᱤᱭᱟᱜ ᱵᱷᱤᱰᱤᱭᱳ ᱠᱚᱵᱚᱱ ᱧᱮᱞᱮᱫ ᱠᱟᱱᱟ᱾ ᱢᱤᱫ ᱵᱟᱨ ᱵᱷᱤᱰᱤᱭᱳ ᱱᱟᱦᱟᱜ ᱱᱟᱯᱟᱭ ᱜᱮᱛᱟᱭᱟ, ᱢᱚᱡᱽ ᱜᱮᱭᱟ, ᱢᱮᱱᱠᱷᱟᱱ ᱱᱩᱭᱟᱜ ᱢᱤᱫ ᱵᱷᱤᱰᱤᱭᱳ, ᱢᱤᱫ ᱵᱟᱨ ᱵᱷᱤᱰᱤᱭᱳᱧ ᱧᱮᱞ ᱠᱮᱫᱟ, ᱡᱟᱦᱟᱸ ᱫᱚ ᱱᱟᱦᱟᱜ UCC supporter ᱨᱮ ᱵᱩᱡᱷᱟᱹᱜ ᱠᱟᱱᱟ᱾ ᱟᱹᱰᱤ ᱩᱛᱟᱹᱨ ᱦᱚᱲ ᱠᱚ ᱱᱟᱦᱟᱜ, ᱢᱩᱥᱞᱤᱢ ᱠᱚ ᱱᱟᱦᱟᱜ UCC ᱭᱟᱱᱮ ᱤᱭᱩᱱᱤᱯᱷᱚᱨᱢ ᱥᱤᱵᱤᱞ ᱠᱳᱰ ᱦᱟᱸᱜ ᱠᱚ ᱵᱤᱨᱳᱫᱷᱮᱜᱼᱟ, ᱢᱮᱱᱠᱷᱟᱱ ᱱᱩᱭ ᱢᱩᱥᱞᱟᱹ ᱦᱩᱭ ᱠᱟᱛᱮ ᱱᱟᱦᱟᱜ ᱞᱟᱹᱭᱮᱜᱼᱟᱭ ᱱᱟᱦᱟᱜ ᱱᱚᱣᱟ ᱫᱚ ᱟᱹᱫᱤᱵᱟᱹᱥᱤ ᱠᱚ ᱛᱟᱞᱟᱨᱮ ᱵᱟᱝ ᱪᱟᱹᱞᱩᱜᱼᱟ, ᱵᱟᱝ ᱞᱟᱹᱜᱩᱜᱼᱟ, ᱟᱨ ᱟᱹᱫᱤᱵᱟᱹᱥᱤ ᱠᱚ ᱞᱟᱹᱜᱤᱫ ᱡᱟᱦᱟᱱ ᱠᱷᱟᱛᱨᱟ ᱫᱚ ᱵᱟᱹᱱᱩᱜᱼᱟ᱾ ᱢᱮᱱᱠᱷᱟᱱ ᱡᱟᱦᱟᱸᱭ ᱩᱱᱤ ᱨᱮᱱ ᱯᱷᱚᱞᱳᱣᱟᱨ ᱠᱟᱱᱟ ᱯᱮ, ᱡᱟᱦᱟᱸᱭ ᱩᱱᱤ ᱨᱮᱱ ᱥᱟᱵᱥᱠᱨᱟᱭᱤᱵ ᱠᱟᱱᱟ ᱯᱮ, ᱫᱟᱭᱟ ᱠᱟᱛᱮ ᱯᱟᱥᱮ ᱟᱯᱮ ᱮᱞᱟᱝ ᱵᱟᱵᱟᱛ ᱦᱟᱹᱥᱩ ᱯᱮᱭᱟ᱾ ᱮᱱ ᱨᱮᱦᱚᱸ ᱞᱟᱹᱞᱟᱹᱭ ᱥᱟᱱᱟᱧ ᱠᱟᱱᱟ, ᱟᱹᱫᱤᱵᱟᱹᱥᱤ ᱠᱚ ᱞᱟᱹᱜᱤᱫ ᱚᱠᱟ ᱞᱮᱠᱟ ᱛᱮᱦᱚᱸ ᱱᱚᱣᱟ ᱤᱭᱩᱱᱤᱯᱷᱚᱨᱢ ᱥᱤᱵᱤᱞ ᱠᱳᱰ ᱫᱚ ᱞᱟᱵᱷ ᱫᱚ ᱵᱟᱹᱱᱩᱜᱼᱟ, ᱦᱟᱹᱱᱤ ᱜᱮ ᱦᱟᱹᱱᱤ ᱢᱮᱱᱟᱜᱼᱟ᱾ ᱛᱚᱵᱮ ᱤᱧᱟᱹᱜ ᱢᱤᱫ ᱵᱟᱨ ᱠᱟᱛᱷᱟ ᱢᱟᱝ ᱢᱮᱱᱟᱜᱼᱟ ᱵᱷᱟᱨᱚᱛ ᱥᱚᱨᱠᱟᱨ ᱴᱷᱮᱱ᱾ ᱡᱩᱫᱤ ᱵᱷᱟᱨᱚᱛ ᱫᱤᱥᱚᱢ ᱨᱮ ᱢᱤᱫ ᱠᱟᱹᱱᱩᱱᱮ ᱞᱟᱹᱜᱩᱭᱟ, ᱟᱨ ᱚᱱᱟ ᱫᱚ ᱟᱵᱚ ᱡᱚᱛᱚ ᱦᱚᱲ ᱞᱟᱹᱜᱤᱫ ᱦᱩᱭ ᱡᱟᱹᱨᱩᱲ ᱠᱟᱱᱟ᱾ ᱪᱤᱞᱤ ᱦᱳ ᱵᱷᱟᱹᱭ, ᱢᱟ ᱛᱮᱭᱟᱨᱚᱜ ᱛᱟᱵᱚᱱ ᱯᱮ, ᱪᱮ ᱵᱨᱟᱦᱢᱚᱱ ᱠᱚ, ᱡᱟᱦᱟᱸᱭ ᱫᱚ ᱵᱷᱟᱨᱚᱛ ᱫᱤᱥᱚᱢ ᱨᱤᱱᱤᱡ ᱦᱤᱱᱫᱩ ᱫᱷᱚᱨᱚᱢ ᱨᱤᱱᱤᱡ ᱡᱚᱛᱚ ᱠᱷᱚᱱ ᱞᱟᱹᱴᱩ ᱡᱟᱹᱛ ᱠᱚ ᱞᱮᱠᱷᱟᱜᱼᱟ, ᱵᱚᱸᱜᱟ ᱥᱚᱢᱟᱱ ᱦᱚᱲ ᱠᱚ ᱞᱮᱠᱷᱟᱜᱼᱟ, ᱪᱮ ᱩᱱᱠᱩ ᱨᱮᱱ ᱵᱤᱴᱤ ᱠᱚ ᱟᱵᱚ ᱵᱚᱱ ᱠᱤᱢᱤᱱ ᱫᱟᱲᱮᱭᱟᱠᱚᱣᱟ? ᱡᱩᱫᱤ ᱵᱷᱟᱨᱚᱛ ᱥᱚᱨᱠᱟᱨ ᱱᱚᱣᱟᱭ ᱟᱸᱜᱚᱪᱟ, ᱵᱨᱟᱦᱢᱚᱱ ᱠᱩᱲᱤ ᱜᱤᱫᱽᱨᱟᱹ ᱠᱚ, ᱵᱟᱵᱲᱮ ᱠᱩᱲᱤ ᱠᱚ, ᱫᱚᱞᱤᱛ, ᱯᱤᱪᱷᱲᱟ ᱟᱹᱫᱤᱵᱟᱹᱥᱤ ᱠᱚ ᱡᱩᱫᱤ ᱠᱚ ᱠᱤᱢᱤᱱ ᱫᱟᱲᱮᱭᱟᱠᱚᱣᱟ, ᱛᱚᱵᱮ ᱱᱚᱣᱟ ᱫᱚ ᱟᱹᱰᱤ ᱢᱚᱡᱽ ᱠᱟᱛᱷᱟ ᱠᱟᱱᱟ᱾ ᱚᱱᱟᱛᱮ ᱠᱚᱲᱟ ᱠᱚ ᱢᱟ ᱛᱮᱭᱟᱨᱚᱜ ᱯᱮᱭᱟᱹᱭ᱾ ᱵᱷᱟᱨᱚᱛ ᱫᱤᱥᱚᱢ ᱨᱮ ᱢᱤᱫ ᱥᱚᱢᱟᱱ ᱠᱟᱹᱱᱩᱱ ᱯᱟᱥᱚᱜᱼᱟ, ᱞᱟᱹᱜᱩᱜᱼᱟ, ᱟᱨ ᱵᱨᱟᱦᱢᱚᱱ ᱠᱩᱲᱤ ᱠᱚ, ᱵᱟᱵᱲᱮ ᱠᱩᱲᱤ ᱠᱚ, ᱟᱵᱚ ᱞᱟᱛᱟᱨ ᱡᱟᱹᱛᱤ ᱠᱚ, ᱟᱹᱫᱤᱵᱟᱹᱥᱤ ᱠᱚ, ᱫᱚᱞᱤᱛ ᱠᱚ ᱵᱚᱱ ᱠᱤᱢᱤᱱ ᱫᱟᱲᱮᱭᱟᱠᱚᱣᱟ, ᱵᱟᱯᱞᱟ ᱵᱟᱹᱦᱩ ᱵᱚᱱ ᱵᱮᱱᱟᱣ ᱫᱟᱲᱮᱭᱟᱠᱚᱣᱟ᱾ ᱟᱹᱰᱤ ᱢᱚᱡᱽ ᱠᱟᱛᱷᱟ ᱠᱟᱱᱟ᱾ ᱡᱩᱫᱤ ᱱᱚᱣᱟ ᱠᱚ ᱦᱮᱸᱜᱟ, ᱟᱸᱜᱚᱪᱟ, ᱟᱹᱰᱤ ᱢᱚᱡᱽ ᱠᱟᱛᱷᱟ ᱠᱟᱱᱟ᱾ ᱦᱮᱸ, ᱫᱚᱥᱟᱨ ᱠᱟᱛᱷᱟ ᱦᱩᱭᱱᱟ, ᱛᱮᱦᱮᱧ ᱡᱩᱫᱤ ᱵᱷᱟᱨᱚᱛ ᱫᱤᱥᱚᱢ ᱨᱮ ᱢᱤᱫ ᱠᱟᱹᱱᱩᱱ ᱯᱟᱥᱚᱜᱼᱟ, ᱛᱚᱵᱮ ᱟᱨᱚᱠᱪᱷᱚᱱ ᱫᱚ ᱟᱹᱫᱤᱵᱟᱹᱥᱤ ᱠᱚᱴᱷᱮᱱ ᱢᱮᱱᱟᱜᱼᱟ, ᱫᱚᱞᱤᱛ ᱯᱤᱪᱷᱲᱟ ᱠᱚᱴᱷᱮᱱ ᱢᱮᱱᱟᱜᱼᱟ, ᱮᱴᱟᱜ ᱡᱟᱹᱛ ᱠᱚᱨᱮ ᱫᱚ ᱵᱟᱹᱱᱩᱜᱼᱟ᱾ ᱛᱚᱵᱮ ᱠᱚ ᱢᱮᱱᱟ ᱱᱚᱣᱟ ᱟᱨᱚᱠᱪᱷᱚᱱ ᱫᱚ ᱪᱟᱵᱟᱜ ᱢᱟ, ᱟᱵᱚ ᱫᱚ ᱢᱤᱫ ᱫᱤᱥᱚᱢ ᱨᱮᱱ ᱦᱚᱲ ᱠᱟᱱᱟ ᱵᱚᱱ, ᱢᱤᱫ ᱠᱟᱹᱱᱩᱱ ᱦᱩᱭ ᱡᱟᱹᱨᱩᱲ ᱠᱟᱱᱟ, ᱟᱨᱚᱠᱪᱷᱚᱱ ᱫᱚ ᱵᱟᱝ, ᱡᱚᱛᱚ ᱦᱚᱲ ᱥᱚᱢᱟᱱ ᱞᱟᱵᱷ ᱧᱟᱢ ᱡᱟᱹᱨᱩᱲ ᱠᱟᱱᱟ᱾ ᱮᱲᱮ ᱵᱚᱱᱟ ᱠᱚ ᱵᱟᱹᱵᱩ ᱵᱮᱴᱟ᱾ ᱵᱟᱲᱟᱭ ᱠᱮᱫᱟ ᱵᱚᱱ ᱢᱳᱫᱤ ᱥᱚᱨᱠᱟᱨ ᱛᱤᱨᱮ ᱵᱷᱟᱨᱚᱛ ᱨᱮᱱ ᱯᱨᱚᱫᱷᱟᱱ ᱢᱚᱱᱛᱨᱤ ᱵᱮᱱᱟᱣ ᱮᱱᱟ, ᱡᱟᱢᱢᱩ ᱠᱟᱥᱢᱤᱨ ᱠᱷᱚᱱ 370 ᱠᱚ ᱚᱪᱚᱜ ᱠᱮᱫᱟ᱾ 370 ᱠᱚ ᱚᱪᱚᱜ ᱠᱮᱫ ᱠᱷᱟᱱ ᱡᱟᱦᱟᱸ ᱨᱟᱡᱽ ᱨᱮᱱ ᱦᱚᱲ ᱜᱮ ᱚᱸᱰᱮ ᱥᱮᱱ ᱠᱟᱛᱮ ᱟᱵᱚ ᱡᱚᱢᱤ ᱵᱚᱱ ᱠᱤᱨᱤᱧ ᱫᱟᱲᱮᱭᱟᱜᱼᱟ, ᱚᱲᱟᱜ ᱫᱩᱣᱟᱹᱨ ᱵᱚᱱ ᱵᱮᱱᱟᱣ ᱫᱟᱲᱮᱭᱟᱜᱼᱟ, ᱱᱚᱝᱠᱟᱱ ᱠᱟᱹᱱᱩᱱ ᱵᱮᱱᱟᱣ ᱮᱱᱟ᱾ ᱵᱟᱰᱟᱭᱟᱯᱮ ᱪᱮᱫ ᱦᱩᱭᱩᱜᱼᱟ? RSPT act, tenancy act, ᱟᱵᱚᱣᱟᱜ ᱦᱟᱥᱟ ᱡᱚᱢᱤᱭᱮ ᱨᱩᱠᱷᱤᱭᱟᱹ ᱟᱠᱟᱫᱼᱟ, ᱟᱹᱫᱤᱵᱟᱹᱥᱤ ᱥᱚᱢᱟᱡᱽ ᱮ ᱨᱩᱠᱷᱤᱭᱟᱹ ᱟᱠᱟᱫᱼᱟ, ᱟᱵᱚᱣᱟᱜ ᱩᱯᱨᱩᱢᱮ ᱨᱩᱠᱷᱤᱭᱟᱹ ᱟᱠᱟᱫᱼᱟ᱾ ᱵᱮᱴᱟ, ᱛᱮᱭᱟᱨᱚᱜ ᱯᱮ᱾ ᱵᱷᱟᱨᱚᱛ ᱫᱤᱥᱚᱢ ᱨᱮ ᱢᱤᱫ ᱜᱮ ᱱᱤᱭᱚᱢ, ᱢᱤᱫ ᱠᱟᱹᱱᱩᱱ ᱞᱟᱹᱜᱩᱜᱼᱟ, ᱤᱭᱩᱱᱤᱯᱷᱚᱨᱢ ᱥᱤᱵᱤᱞ ᱠᱳᱰ, UCC᱾ ᱱᱩᱨ ᱱᱚᱞᱮᱡᱽ ᱤᱥᱞᱟᱢ ᱮ ᱞᱟᱹᱭᱟᱜᱼᱟ, ᱟᱹᱫᱤᱵᱟᱹᱥᱤ ᱠᱚ ᱞᱟᱹᱜᱤᱫ ᱱᱚᱣᱟ ᱫᱚ ᱠᱷᱟᱛᱨᱟ ᱫᱚ ᱵᱟᱝ ᱠᱟᱱᱟ᱾ ᱛᱮᱦᱮᱧ ᱵᱟᱵᱩᱞᱟᱞ ᱢᱟᱨᱟᱱᱰᱤ, ᱡᱷᱟᱲᱠᱷᱚᱸᱰ ᱯᱨᱚᱫᱮᱥ ᱚᱫᱷᱭᱚᱠᱥ, ᱯᱩᱨᱵ ᱢᱩᱠᱷᱭᱚᱢᱚᱱᱛᱨᱤ, ᱛᱮᱦᱮᱧ ᱦᱟᱹᱵᱤᱡ UCC ᱵᱤᱨᱳᱫᱷ ᱨᱮ ᱡᱟᱦᱟᱱ ᱠᱟᱛᱷᱟ ᱵᱟᱭ ᱨᱚᱲ ᱟᱠᱟᱫᱼᱟ᱾ ᱡᱮᱛᱮ ᱡᱷᱟᱲᱠᱷᱚᱸᱰ ᱨᱮᱭᱟᱜ ᱨᱟᱡᱽᱫᱷᱟᱱᱤ ᱨᱮ ᱟᱹᱰᱤ ᱩᱛᱟᱹᱨ ᱟᱹᱫᱤᱵᱟᱹᱥᱤ ᱠᱚᱠᱚ ᱵᱤᱨᱳᱫᱷ ᱟᱠᱟᱫᱼᱟ᱾ ᱮᱱᱦᱚᱸ ᱵᱟᱵᱩᱞᱟᱞ ᱢᱟᱨᱟᱱᱰᱤ ᱛᱮᱦᱮᱧ ᱦᱟᱹᱵᱤᱡ ᱱᱚᱣᱟ ᱨᱮᱭᱟᱜ ᱠᱟᱛᱷᱟ, ᱱᱚᱣᱟ ᱵᱤᱨᱳᱫᱷ ᱛᱮ ᱠᱟᱛᱷᱟ ᱵᱟᱭ ᱨᱚᱲ ᱟᱠᱟᱫᱼᱟ᱾ ᱟᱵᱚᱨᱮᱱᱤᱡ ᱟᱹᱫᱤᱵᱟᱹᱥᱤ ᱱᱮᱛᱟ ᱥᱟᱞᱠᱷᱟᱱ ᱢᱩᱨᱢᱩ ᱱᱚᱣᱟ ᱵᱤᱨᱳᱫᱷ ᱛᱮ ᱱᱤᱛ ᱦᱟᱹᱵᱤᱡ ᱠᱟᱛᱷᱟ ᱵᱟᱭ ᱨᱚᱲ ᱟᱠᱟᱫᱼᱟ᱾ ᱪᱮᱫᱟᱜ ᱥᱮ ᱩᱱᱤ ᱫᱚ ᱥᱟᱨᱱᱟ ᱠᱳᱰ ᱡᱟᱹᱨᱩᱲᱮᱭᱟ, ᱤᱭᱩᱱᱤᱯᱷᱚᱨᱢ ᱥᱤᱵᱤᱞ ᱠᱳᱰ ᱥᱮ ᱡᱟᱦᱟᱱ ᱞᱮᱱᱟ ᱫᱮᱱᱟ ᱫᱚ ᱵᱟᱹᱱᱩᱜ ᱛᱟᱭᱟ᱾ ᱪᱮᱫ ᱞᱮᱠᱟ ᱡᱟᱢᱢᱩ ᱠᱟᱥᱢᱤᱨ ᱨᱮ 370 ᱠᱚ ᱚᱪᱚᱜ ᱠᱮᱫᱟ ᱵᱮᱰᱟ, ᱡᱷᱟᱲᱠᱷᱚᱸᱰ ᱨᱮᱭᱟᱜ ᱪᱷᱳᱴᱟ ᱱᱟᱜᱽᱯᱩᱨ ᱠᱷᱚᱱ ᱴᱮᱱᱮᱱᱥᱤ ᱮᱠᱴ ᱟᱨ ᱥᱟᱱᱛᱟᱞ ᱯᱟᱨᱜᱟᱱᱟ ᱨᱮᱭᱟᱜ SPT act ᱛᱷᱚᱲᱟ ᱦᱚᱸ ᱥᱚᱢᱚᱭ ᱵᱟᱝ ᱞᱟᱜᱟᱜᱼᱟ, ᱢᱤᱫ ᱫᱤᱱ ᱢᱳᱫᱤ ᱥᱚᱨᱠᱟᱨᱮ ᱚᱪᱚᱜ ᱜᱚᱫ ᱠᱟᱜᱼᱟ᱾ ᱚᱱᱟᱛᱮ ᱛᱮᱭᱟᱨ ᱟᱨ ᱥᱟᱯᱲᱟᱣ ᱛᱟᱦᱮᱱ ᱯᱮ ᱵᱟᱹᱵᱩ, 2024 ᱫᱟᱨᱟ ᱠᱟᱱᱟ, ᱡᱚᱛᱚ ᱦᱚᱲ ᱵᱷᱳᱴ ᱮᱢᱚᱜ ᱞᱟᱹᱜᱤᱫ ᱛᱮᱭᱟᱨᱚᱜ ᱯᱮ᱾ ᱟᱨ ᱩᱯᱟᱹᱞ ᱵᱟᱦᱟ ᱨᱮᱵᱚᱱ ᱵᱷᱳᱴᱟ, ᱢᱳᱫᱤ ᱥᱚᱨᱠᱟᱨ ᱵᱚᱱ ᱟᱹᱜᱩᱭᱮᱭᱟ᱾ अरे पेट्रोल 200 हो जाए, गैस 5000 हो जाए, हमें तो मोदी चाहिए। ᱪᱮᱫ ᱞᱮᱠᱟ ᱵᱮᱴᱟ ᱠᱚ? ᱛᱮᱭᱟᱨᱚᱜ ᱯᱮ, ᱥᱟᱯᱲᱟᱜ ᱯᱮ ᱵᱟᱹᱵᱩ᱾ ᱤᱭᱩᱱᱤᱯᱷᱚᱨᱢ ᱥᱤᱵᱤᱞ ᱠᱳᱰ ᱫᱟᱨᱟ ᱠᱟᱱᱟ᱾ ᱟᱨᱮ ᱪᱮᱫ ᱞᱮᱠᱟ ᱥᱮᱭᱟ ᱥᱤᱬᱤᱡ ᱡᱤᱞ ᱪᱮᱛᱟᱱ ᱨᱮ ᱜᱤᱫᱤ ᱠᱚ ᱢᱟᱸᱰᱨᱟᱜᱼᱟ, ᱚᱱᱠᱟ ᱜᱮ ᱟᱹᱫᱤᱵᱟᱹᱥᱤ ᱪᱮᱛᱟᱱ ᱨᱮ ᱤᱭᱩᱱᱤᱯᱷᱚᱨᱢ ᱥᱤᱵᱤᱞ ᱠᱳᱰ ᱨᱮᱱᱟᱜ ᱠᱷᱟᱛᱨᱟ ᱢᱟᱸᱰᱨᱟᱜ ᱠᱟᱱᱟ᱾ ᱚᱱᱟᱛᱮ ᱡᱟᱦᱟᱸᱭ ᱜᱮ ᱛᱤᱱᱟᱹᱜ ᱟᱹᱫᱤᱵᱟᱹᱥᱤ ᱠᱟᱱᱟ ᱯᱮ, ᱫᱟᱭᱟ ᱠᱟᱛᱮ BJPᱭᱟᱜ ᱪᱟᱬᱵᱚᱞ ᱥᱟᱥᱟᱵ ᱫᱚ ᱵᱟᱹᱜᱤ ᱯᱮ᱾ ᱵᱟᱵᱩᱞᱟᱞ ᱢᱟᱨᱟᱱᱰᱤ ᱵᱟᱹᱜᱤᱭᱟᱭ ᱯᱮ, ᱥᱟᱞᱠᱷᱟᱱ ᱢᱩᱨᱢᱩ ᱵᱟᱹᱜᱤᱭᱟᱭ ᱯᱮ, ᱟᱨ ᱵᱟᱝᱠᱷᱟᱱ ᱟᱵᱚ ᱟᱹᱫᱤᱵᱟᱹᱥᱤ ᱥᱚᱢᱟᱡᱽ ᱪᱟᱵᱟ ᱵᱮᱴᱟ᱾ 370 ᱢᱤᱫ ᱜᱷᱟᱹᱲᱤ ᱛᱮ ᱢᱤᱫ ᱧᱤᱫᱟᱹ ᱨᱮᱠᱚ ᱚᱪᱚᱜ ᱠᱮᱫᱟ᱾ ᱚᱱᱠᱟ ᱜᱮ ᱛᱮᱦᱮᱧ SPT act, tenancy act ᱪᱟᱵᱟ ᱞᱮᱱᱠᱷᱟᱱ ᱟᱵᱚ ᱦᱟᱥᱟ ᱡᱩᱢᱤ ᱞᱤᱞᱟᱹᱢᱚᱜᱼᱟ, ᱟᱵᱚᱣᱟᱜ ᱟᱹᱫᱤᱵᱟᱹᱥᱤ ᱯᱮᱦᱪᱟᱱ ᱪᱟᱵᱟᱜᱼᱟ, ᱟᱵᱚᱣᱟᱜ ᱫᱟᱲᱮ ᱜᱮ, ᱟᱵᱚᱣᱟᱜ ᱵᱤᱥᱤ ᱡᱟᱝ ᱨᱟᱹᱯᱩᱫᱚᱜᱼᱟ᱾ ᱮᱱᱛᱮ ᱵᱷᱟᱨᱚᱛ ᱫᱤᱥᱚᱢ ᱨᱮ ᱢᱤᱫ ᱠᱟᱹᱱᱩᱱ ᱞᱟᱹᱜᱩᱜᱼᱟ, ᱥᱟᱱᱟᱢ ᱦᱚᱲ ᱢᱤᱫ ᱠᱟᱹᱱᱩᱱ ᱞᱟᱹᱜᱩᱜᱼᱟ᱾ ᱮᱴᱟᱜ ᱡᱟᱹᱛ ᱠᱚᱴᱷᱮᱱ ᱢᱟ ᱡᱩᱢᱤ ᱡᱟᱭᱜᱟ ᱵᱟᱹᱱᱩᱜᱼᱟ᱾ ᱟᱠᱚ ᱢᱮᱛᱟ ᱵᱚᱱᱟ, "ᱟᱯᱮ ᱜᱮ ᱩᱱᱟᱹᱜ ᱡᱩᱢᱤ ᱪᱮᱫᱟᱜ ᱯᱮ ᱦᱟᱛᱟᱣ ᱟᱠᱟᱫᱼᱟ? ᱟᱵᱚ ᱫᱚ ᱵᱷᱟᱨᱚᱛ ᱫᱤᱥᱚᱢ ᱨᱮᱱ ᱦᱚᱲ ᱠᱟᱱᱟ ᱵᱚᱱ, ᱥᱚᱢᱟᱱ ᱥᱚᱢᱟᱱ ᱡᱩᱢᱤ ᱵᱚᱱ ᱦᱟᱹᱴᱤᱧᱟ᱾" ᱟᱨᱮ ᱵᱮᱴᱟ, ᱛᱮᱦᱮᱧ ᱱᱚᱠᱨᱤ ᱪᱟᱹᱠᱨᱤ ᱨᱮ ᱟᱨᱟᱠᱪᱷᱚᱱ ᱢᱮᱱᱟᱜ ᱛᱟᱵᱚᱱᱟ, ᱢᱮᱱᱟᱠᱚ ᱟᱨᱟᱠᱪᱷᱚᱱ ᱫᱚ ᱪᱟᱵᱟᱭ ᱯᱮ᱾ ᱛᱮᱦᱮᱧ ᱟᱹᱫᱤᱵᱟᱹᱥᱤ ᱠᱚ ᱞᱟᱹᱜᱤᱫ ᱥᱤᱴ, ᱡᱷᱟᱲᱠᱷᱚᱸᱰ ᱨᱮ 81 ᱜᱚᱴᱟᱝ ᱥᱤᱴ ᱢᱮᱱᱟᱜᱼᱟ᱾ 81 ᱜᱚᱴᱟᱝ ᱥᱤᱴ ᱨᱮ ᱛᱮᱦᱮᱧ 28 ᱜᱚᱴᱟᱝ, ᱢᱟᱱᱮ ᱛᱤᱱᱟᱹᱜ ᱜᱚᱴᱟᱝ ᱨᱤᱡᱟᱨᱵᱷ ᱥᱤᱴ ᱢᱮᱱᱟᱜᱼᱟ᱾ ᱚᱱᱟᱨᱮ 14 ᱞᱳᱠᱥᱚᱵᱷᱟ ᱥᱤᱴ ᱨᱮ ᱢᱚᱴᱟᱢᱩᱴᱤ ᱪᱷᱮ ᱜᱚᱴᱟᱝ ᱟᱨᱚᱠᱪᱷᱤᱛ ᱥᱤᱴ ᱢᱮᱱᱟᱜᱼᱟ᱾ ᱟᱨ ᱱᱚᱣᱟ ᱢᱤᱫ ᱱᱤᱭᱚᱢ ᱯᱟᱥ ᱞᱮᱱᱠᱷᱟᱱ, UCC ᱞᱟᱹᱜᱩ ᱞᱮᱱᱠᱷᱟᱱ, ᱵᱮᱴᱟ ᱠᱚ ᱢᱮᱱᱟ ᱟᱨᱚᱠᱪᱷᱚᱱ ᱫᱚ ᱵᱟᱝ, ᱨᱤᱡᱟᱨᱵᱷᱮᱥᱚᱱ ᱫᱚ ᱵᱟᱝ, ᱡᱚᱛᱚ ᱡᱮᱱᱟᱨᱮᱞᱚᱜ ᱢᱟ᱾ ᱮᱱᱛᱮ ᱟᱞᱮ ᱦᱚᱸ ᱵᱷᱳᱴ ᱨᱮ ᱛᱤᱸᱜᱩ ᱨᱮᱭᱟᱜ, ᱱᱮᱛᱟ ᱵᱮᱱᱟᱜ ᱨᱮᱭᱟᱜ ᱥᱚᱠ ᱢᱮᱱᱟᱜ ᱛᱟᱞᱮᱭᱟ᱾ ᱟᱨ ᱚᱱᱟᱛᱮ ᱛᱮᱦᱮᱧ ᱡᱟᱦᱟᱸ ᱛᱤᱱᱟᱹᱜ ᱦᱚᱲ ᱱᱮᱛᱟ ᱵᱚᱱ ᱪᱩᱱᱟᱹᱣᱮᱫ ᱠᱚᱣᱟ, ᱦᱚᱲ ᱠᱚ ᱱᱮᱛᱟ, ᱛᱤᱱᱟᱹᱜ ᱱᱮᱛᱟ ᱠᱟᱱᱟ ᱯᱮ, ᱫᱟᱭᱟ ᱠᱟᱛᱮ ᱮᱵᱷᱮᱱᱚᱜ ᱯᱮ᱾ ᱡᱟᱦᱟᱸ ᱜᱮ ᱟᱯᱮ ᱨᱤᱡᱟᱨᱵᱷ ᱥᱤᱴ ᱠᱷᱚᱱ ᱯᱮ ᱛᱤᱸᱜᱩᱜ ᱠᱟᱱᱟ, ᱦᱤᱡᱩᱜ ᱠᱟᱱᱟ ᱫᱤᱱ ᱨᱮ, ᱫᱟᱨᱟᱭ ᱠᱟᱱ ᱫᱤᱱ ᱨᱮ ᱟᱯᱮ ᱞᱟᱹᱜᱤᱫ ᱦᱚᱸ ᱢᱤᱫᱴᱮᱱ ᱠᱷᱟᱛᱨᱟ ᱢᱟᱸᱰᱨᱟᱜ ᱠᱟᱱᱟ᱾ ᱮᱴᱟᱜ ᱡᱟᱹᱛ ᱠᱚ ᱚᱱᱟ ᱥᱤᱴ ᱠᱷᱚᱱ ᱠᱚ ᱛᱤᱸᱜᱩᱜᱼᱟ ᱟᱨ ᱟᱵᱚ ᱵᱚᱱ ᱯᱩᱪᱩᱡᱚᱜᱼᱟ᱾ ᱚᱱᱟᱛᱮ ᱛᱮᱦᱮᱧ ᱛᱤᱱᱟᱹᱜ ᱧᱮᱧᱮᱞᱤᱭᱟᱹ ᱵᱚᱭᱦᱟ ᱟᱨ ᱢᱤᱥᱨᱟ ᱠᱚ ᱠᱟᱱᱟ ᱯᱮ, ᱫᱟᱭᱟ ᱠᱟᱛᱮᱫ ᱟᱹᱰᱤ ᱩᱛᱟᱹᱨ ᱠᱟᱛᱷᱟ ᱠᱚ ᱨᱚᱲ ᱨᱮᱭᱟᱜ ᱢᱮᱱᱟᱜᱼᱟ, ᱟᱹᱰᱤ ᱩᱛᱟᱹᱨ ᱠᱟᱛᱷᱟ ᱤᱧᱟᱹᱜ ᱢᱚᱱ ᱨᱮ ᱦᱮᱲᱮᱡᱚᱜ ᱠᱟᱱᱟ, ᱢᱮᱱᱠᱷᱟᱱ ᱵᱟᱹᱧ ᱨᱚᱲ ᱪᱟᱵᱟ ᱫᱟᱲᱮᱭᱟᱜ ᱠᱟᱱᱟ᱾ ᱟᱨ ᱵᱷᱤᱰᱤᱭᱳ ᱟᱹᱰᱤ ᱡᱤᱞᱤᱧ, ᱟᱹᱰᱤ ᱞᱟᱢᱵᱟᱜ ᱠᱟᱱᱟ, ᱤᱧᱤᱧ ᱵᱟᱲᱟᱭ ᱜᱮᱭᱟ ᱟᱯᱮ ᱩᱱᱟᱹᱜ ᱡᱤᱞᱤᱧ ᱫᱚ ᱵᱟᱯᱮ ᱠᱩᱥᱤᱭᱟᱜᱼᱟ, ᱱᱚᱝᱠᱟᱱ ᱠᱟᱛᱷᱟ ᱫᱚ ᱵᱟᱝ ᱟᱸᱡᱚᱢ ᱥᱟᱱᱟ ᱯᱮᱭᱟ᱾ ᱚᱱᱟᱛᱮ ᱛᱮᱦᱮᱧ ᱟᱯᱮ ᱫᱚ ᱠᱷᱟᱹᱞᱤ ᱮᱱᱮᱡ ᱥᱮᱨᱮᱧ, ᱫᱚᱝ ᱞᱟᱜᱽᱬᱮ, ᱟᱨ ᱵᱟᱞᱟᱭᱟ, ᱠᱟᱠᱟ ᱵᱟᱞᱟᱭᱟ, ᱢᱟᱢᱚ ᱵᱟᱞᱟᱭᱟ, ᱱᱤᱭᱟᱹ ᱠᱚᱜᱮ ᱟᱸᱡᱚᱢ ᱥᱟᱱᱟ ᱯᱮᱭᱟ, ᱱᱤᱭᱟᱹ ᱠᱚᱜᱮ ᱧᱮᱧᱮᱞ ᱥᱟᱱᱟ ᱯᱮᱭᱟ᱾ ᱚᱱᱟᱛᱮᱧ ᱞᱟᱹᱭ ᱟᱯᱮ ᱠᱟᱱᱟ, ᱡᱟᱦᱟᱸᱭ ᱯᱮ ᱱᱟᱣᱟ ᱜᱮᱭᱟ, ᱡᱩᱫᱤ ᱨᱟᱹᱥᱠᱟᱹ ᱯᱮ ᱵᱩᱡᱷᱟᱹᱣ ᱮᱫᱟ ᱟᱨ ᱡᱩᱫᱤ ᱢᱚᱱᱮ ᱨᱮ ᱵᱩᱡᱷᱟᱹᱣ ᱯᱮ ᱠᱟᱱᱟ ᱟᱨ ᱱᱚᱣᱟ ᱵᱷᱤᱰᱤᱭᱳ ᱧᱮᱞᱛᱮ ᱡᱟᱦᱟᱱᱟᱜ ᱥᱤᱠᱷᱱᱟᱹᱛ ᱯᱮ ᱧᱟᱢᱮᱫ ᱠᱟᱱᱟ, ᱡᱟᱦᱟᱱᱟᱜ ᱵᱚᱫᱚᱞ ᱦᱤᱡᱩᱜ ᱠᱟᱱᱟ ᱟᱯᱮ ᱨᱮ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱱᱚᱝᱠᱟ ᱜᱮ ᱟᱨᱦᱚᱸ ᱦᱤᱡᱩᱜ ᱠᱟᱱ ᱫᱤᱱ ᱨᱮ ᱱᱚᱝᱠᱟ ᱜᱮ ᱢᱚᱡᱽ ᱢᱚᱡᱽ ᱤᱱᱯᱷᱚᱨᱢᱮᱥᱚᱱ ᱵᱷᱤᱰᱤᱭᱳ ᱯᱮ ᱧᱟᱢᱟ᱾ ᱟᱨ ᱡᱟᱦᱟᱸᱭ ᱯᱮ ᱠᱩᱥᱤᱭᱟᱫᱟ, ᱞᱟᱭᱤᱠ ᱯᱮ, ᱥᱟᱵᱥᱠᱨᱟᱭᱤᱵ ᱢᱟᱯᱮ ᱥᱟᱵᱥᱠᱨᱟᱭᱤᱵ ᱜᱮ ᱱᱟᱦᱟᱜ, ᱤᱧᱤᱧ ᱵᱟᱲᱟᱭ ᱜᱮᱭᱟ᱾ ᱟᱨ ᱫᱟᱭᱟ ᱠᱟᱛᱮ ᱟᱯᱮ ᱨᱮᱱ ᱜᱟᱛᱮ ᱠᱚᱴᱷᱮᱱ ᱥᱮᱭᱟᱨ ᱯᱮ, ᱡᱮᱢᱚᱱ ᱟᱵᱚ ᱥᱟᱱᱛᱟᱲ ᱟᱹᱫᱤᱵᱟᱹᱥᱤ ᱠᱚᱴᱷᱮᱱ ᱱᱚᱣᱟ ᱵᱷᱤᱰᱤᱭᱳ ᱥᱮᱴᱮᱨᱚᱜ ᱟᱨ ᱥᱟᱱᱟᱢ ᱦᱚᱲ ᱠᱚ ᱮᱵᱷᱮᱱᱚᱜ ᱟᱨ ᱠᱚ ᱡᱟᱜᱽᱣᱟᱨᱚᱜ ᱟᱨ ᱵᱚᱱ ᱛᱮᱭᱟᱨ ᱟᱵᱚ ᱥᱟᱯᱲᱟᱜ᱾ ᱦᱤᱡᱩᱜ ᱠᱟᱱᱟ, ᱫᱟᱨᱟ ᱠᱟᱱᱟ ᱟᱹᱰᱤ ᱩᱥᱟᱹᱨᱟ 2024 ᱨᱮ ᱤᱞᱮᱠᱥᱚᱱ ᱦᱩᱭᱩᱜᱼᱟ, ᱡᱟᱭᱜᱟ ᱡᱟᱭᱜᱟ ᱠᱚᱨᱮ ᱦᱩᱭᱩᱜᱼᱟ᱾ ᱟᱨ ᱫᱟᱭᱟ ᱠᱟᱛᱮ ᱵᱤᱡᱮᱯᱤ ᱟᱞᱚᱵᱚᱱ ᱵᱷᱳᱴ ᱟᱭ ᱢᱟ᱾ ᱟᱵᱚᱨᱮᱱ ᱯᱩᱨᱵᱚ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ ᱟᱨ ᱥᱟᱞᱠᱷᱟᱱ ᱢᱩᱨᱢᱩ ᱞᱮᱠᱟᱱ ᱥᱚᱢᱟᱡᱽ ᱜᱟᱸᱰᱟᱨ ᱠᱷᱚᱱ ᱫᱟᱭᱟ ᱠᱟᱛᱮ ᱥᱟᱦᱟᱲᱚᱜ ᱛᱟᱵᱚᱱ ᱯᱮ᱾ ᱟᱨ ᱛᱮᱦᱮᱧ ᱟᱹᱰᱤ ᱩᱛᱟᱹᱨ ᱱᱮᱛᱟ ᱠᱚ ᱢᱮᱱᱟᱜ ᱠᱚᱣᱟ, ᱪᱷᱟᱛᱨᱟ ᱱᱮᱛᱟ ᱧᱩᱛᱩᱢ ᱛᱮᱠᱚ ᱵᱟᱦᱟᱞ ᱟᱠᱟᱱᱟ, ᱩᱱᱠᱩ ᱠᱚᱦᱚᱸ ᱫᱟᱭᱟ ᱠᱟᱛᱮ ᱵᱚᱱ ᱩᱯᱨᱩᱢ ᱠᱚᱢᱟ, ᱩᱨᱩᱢ ᱠᱚᱢᱟ᱾ ᱛᱮᱦᱮᱧ ᱡᱷᱟᱲᱠᱷᱚᱸᱰ ᱯᱨᱚᱫᱮᱥ ᱨᱮᱠᱚ ᱢᱮᱱᱮᱫ ᱠᱟᱱᱟ, ᱵᱚᱞᱮ ᱡᱚᱭᱨᱟᱢ ᱢᱟᱦᱟᱛᱚ ᱢᱩᱠᱷᱭᱚᱢᱚᱱᱛᱨᱤ ᱵᱮᱱᱟᱜᱼᱟ, ᱢᱩᱠᱷᱭᱚᱢᱚᱱᱛᱨᱤ ᱵᱟᱱᱱᱟ ᱪᱟᱦᱤᱭᱮ, ᱩᱱᱤ ᱫᱚ ᱢᱟᱦᱟᱛᱚ ᱠᱟᱱᱟᱭ ᱵᱷᱟᱹᱭ᱾ ᱛᱮᱦᱮᱧ ᱥᱩᱨ ᱫᱤᱱ ᱞᱟᱦᱟ ᱜᱮᱵᱚᱱ ᱟᱸᱡᱚᱢ ᱞᱮᱫᱟ, ᱢᱟᱦᱟᱛᱚ ᱠᱚ ᱢᱤᱫ ᱡᱟᱭᱜᱟ ᱨᱮ ᱮᱴᱟᱜ ᱦᱚᱲ ᱠᱚᱫᱚ ᱠᱩᱧ ᱨᱮ ᱫᱟᱜ ᱵᱟᱠᱚ ᱞᱩ ᱦᱚᱪᱚ ᱟᱠᱚᱣᱟ᱾ ᱢᱟᱱᱮ ᱩᱸᱪ ᱱᱤᱪ ᱡᱟᱹᱛ ᱨᱮᱱᱟᱜ ᱱᱤᱛ ᱦᱚᱸ ᱯᱷᱮᱨ ᱵᱮᱯᱟᱨ ᱢᱮᱱᱟᱜ ᱜᱮᱭᱟ, ᱞᱟᱹᱴᱩ ᱠᱟᱹᱴᱤᱡ ᱡᱟᱹᱛ ᱨᱮᱭᱟᱜ, ᱢᱟᱱᱮ ᱪᱷᱩᱣᱟ ᱪᱷᱩᱛ ᱱᱤᱛ ᱦᱚᱸ ᱢᱮᱱᱟᱜ ᱜᱮᱭᱟ, ᱵᱟᱝ ᱪᱟᱵᱟᱣ ᱠᱟᱱᱟ᱾ ᱡᱩᱫᱤ ᱡᱚᱭᱨᱟᱢ ᱢᱩᱠᱷᱭᱚᱢᱚᱱᱛᱨᱤ ᱵᱮᱱᱟᱣ ᱞᱮᱱᱠᱷᱟᱱ ᱟᱹᱫᱤᱵᱟᱹᱥᱤ ᱥᱟᱱᱛᱟᱞ ᱠᱚᱣᱟᱜ ᱪᱮᱫ ᱦᱩᱭᱩᱜᱼᱟ? ᱟᱹᱫᱤᱵᱟᱹᱥᱤ ᱵᱮᱱᱟᱜ ᱥᱟᱱᱟᱭᱮᱫ ᱠᱚᱣᱟ, ᱡᱩᱫᱤ ᱟᱹᱫᱤᱵᱟᱹᱥᱤ ᱠᱚ ᱵᱮᱱᱟᱣ ᱞᱮᱱᱠᱷᱟᱱ ᱪᱮᱫ ᱦᱩᱭᱩᱜᱼᱟ? ᱚᱱᱟᱛᱮ ᱡᱟᱜᱽᱣᱟᱨ ᱟᱠᱟᱱ ᱛᱟᱦᱮᱱ ᱯᱮ ᱟᱨ ᱢᱚᱱᱮ ᱢᱩᱨᱩᱠ ᱠᱟᱛᱮ ᱛᱟᱦᱮᱱ ᱯᱮ᱾ ᱟᱵᱚᱣᱟᱜ ᱫᱤᱥᱚᱢ, ᱟᱵᱚᱣᱟᱜ ᱨᱟᱡᱽ ᱟᱞᱚᱵᱚᱱ ᱮᱲᱮ ᱦᱚᱪᱚᱜ ᱢᱟ, ᱵᱟᱵᱚᱱ ᱮᱲᱮ ᱦᱚᱪᱚᱜ ᱢᱟ᱾ ᱚᱱᱟᱛᱮ ᱡᱚᱛᱚ ᱦᱚᱲ ᱵᱚᱱ ᱡᱩᱢᱤᱫᱚᱜ ᱢᱟ, ᱫᱷᱚᱨᱚᱢ ᱧᱩᱛᱩᱢ ᱛᱮ ᱟᱞᱚᱵᱚᱱ ᱦᱟᱹᱴᱤᱧᱚᱜ ᱢᱟ, ᱟᱞᱚᱵᱚᱱ ᱵᱷᱮᱜᱟᱨᱚᱜ ᱢᱟ, ᱪᱤᱠᱤ ᱧᱩᱛᱩᱢ ᱛᱮ ᱟᱞᱚᱵᱚᱱ ᱞᱟᱹᱲᱦᱟᱹᱭ ᱢᱟ, ᱟᱞᱚᱵᱚᱱ ᱮᱯᱮᱨ ᱦᱮᱸᱰᱮᱡ ᱢᱟ᱾ ᱟᱵᱚ ᱥᱟᱱᱛᱟᱞ ᱠᱚ, ᱟᱹᱫᱤᱵᱟᱹᱥᱤ ᱠᱚ ᱡᱚᱛᱚ ᱵᱚᱱ ᱢᱤᱫ ᱜᱮᱭᱟ, ᱢᱤᱫ ᱡᱟᱭᱜᱟ ᱨᱮ ᱛᱟᱦᱮᱱ ᱦᱚᱲ ᱠᱟᱱᱟ ᱵᱚᱱ᱾ ᱟᱨ ᱡᱚᱛᱚ ᱡᱩᱢᱤᱫ ᱛᱮᱵᱚᱱ ᱛᱟᱦᱮᱱᱟ, ᱡᱟᱛᱮ ᱮᱴᱟᱜ ᱦᱚᱲ ᱠᱚ ᱟᱞᱚ ᱠᱚ ᱞᱩᱴ ᱫᱟᱲᱮᱭᱟᱵᱚᱱ, ᱟᱞᱚ ᱠᱚ ᱮᱲᱮ ᱫᱟᱲᱮᱭᱟᱵᱚᱱ, ᱟᱨ ᱟᱵᱚᱣᱟᱜ ᱡᱩᱲᱩ ᱟᱞᱚ ᱠᱚ ᱮᱲᱮ ᱵᱚᱱ ᱢᱟ᱾ ᱟᱨ ᱟᱹᱰᱤ ᱡᱟᱹᱥᱛᱤ ᱫᱚ ᱵᱟᱹᱧ ᱞᱟᱹᱭᱟ ᱱᱟᱦᱟᱜ, ᱟᱹᱰᱤ ᱩᱛᱟᱹᱨ ᱠᱟᱛᱷᱟ ᱠᱚ ᱢᱮᱱᱟᱜᱼᱟ, ᱡᱟᱦᱟᱸ ᱫᱚ ᱤᱭᱩᱱᱤᱯᱷᱚᱨᱢ ᱥᱤᱵᱤᱞ ᱠᱳᱰ ᱞᱟᱹᱜᱩ ᱞᱮᱱᱠᱷᱟᱱ ᱟᱹᱰᱤ ᱩᱛᱟᱹᱨ ᱢᱤᱫ ᱵᱟᱨ ᱞᱟᱵᱷ ᱦᱚᱸ ᱦᱩᱭ ᱫᱟᱲᱮᱭᱟᱜᱼᱟ, ᱢᱮᱱᱠᱷᱟᱱ ᱟᱹᱰᱤ ᱩᱛᱟᱹᱨ ᱞᱚᱠᱥᱟᱱ ᱟᱵᱚᱣᱟᱜ ᱦᱩᱭ ᱫᱟᱲᱮᱭᱟᱜᱼᱟ᱾ ᱢᱟᱱᱮ ᱚᱞᱚᱜ ᱯᱟᱲᱦᱟᱜ ᱨᱮ, ᱱᱚᱠᱨᱤ ᱪᱟᱹᱠᱨᱤ ᱨᱮ ᱦᱟᱥᱟ ᱡᱚᱢᱤ ᱠᱚ ᱨᱮᱡ ᱵᱚᱱᱟ, ᱟᱨ ᱮᱢᱟᱱ ᱛᱮᱭᱟᱜ, ᱢᱟᱱᱮ ᱵᱤᱫᱷᱤ ᱵᱤᱫᱷᱟᱱ ᱟᱵᱚ ᱫᱚ ᱡᱩᱫᱟᱹ ᱡᱩᱫᱟᱹ ᱜᱮᱭᱟ᱾ ᱟᱵᱚ ᱟᱨᱢᱟ ᱵᱷᱟᱨᱚᱛ ᱫᱤᱥᱚᱢ ᱚᱱᱠᱟᱱ ᱫᱤᱥᱚᱢ ᱠᱟᱱᱟ, ᱡᱟᱦᱟᱸ ᱫᱚ ᱟᱹᱰᱤ ᱡᱟᱹᱛ ᱦᱚᱲ ᱢᱮᱱᱟᱜ ᱵᱚᱱᱟ, ᱟᱹᱰᱤ ᱵᱷᱟᱥᱟ ᱨᱚᱲ ᱦᱚᱲ ᱢᱮᱱᱟᱜ ᱵᱚᱱᱟ, ᱟᱨ ᱟᱹᱰᱤ ᱞᱮᱠᱟᱱ ᱫᱷᱚᱨᱚᱢ ᱢᱟᱱᱟᱣ ᱵᱟᱛᱟᱣ ᱦᱚᱲ ᱢᱮᱱᱟᱜ ᱵᱚᱱᱟ᱾ ᱢᱮᱱᱠᱷᱟᱱ ᱚᱱᱟ ᱢᱤᱫ ᱫᱷᱚᱨᱚᱢ, ᱢᱤᱫ ᱠᱟᱹᱱᱩᱱ ᱯᱟᱥ ᱞᱮᱱᱠᱷᱟᱱ ᱛᱮᱦᱮᱧ ᱨᱟᱢ ᱢᱚᱱᱫᱤᱨ ᱵᱮᱱᱟᱣ ᱮᱱᱟ᱾ ᱢᱤᱫ ᱫᱤᱱ ᱠᱚ ᱢᱮᱱᱟ, ᱟᱵᱚ ᱡᱚᱛᱚ ᱦᱚᱲ ᱫᱚ ᱢᱚᱱᱫᱤᱨ ᱨᱮ ᱯᱩᱡᱟᱹ ᱦᱩᱭᱩᱜ ᱛᱟᱵᱚᱱᱟ ᱟᱨ ᱡᱚᱛᱚ ᱜᱮ ᱦᱤᱱᱫᱩ ᱵᱮᱱᱟᱜ ᱦᱩᱭᱩᱜ ᱛᱟᱵᱚᱱᱟ᱾ ᱟᱨ ᱡᱩᱫᱤ ᱤᱭᱩᱱᱤᱯᱷᱚᱨᱢ ᱥᱤᱵᱤᱞ ᱠᱳᱰ ᱞᱟᱹᱜᱩ ᱞᱮᱱᱠᱷᱟᱱ ᱟᱵᱚᱣᱟᱜ ᱡᱟᱦᱟᱸ ᱟᱹᱫᱤᱵᱟᱹᱥᱤ ᱠᱚᱣᱟᱜ ᱢᱟᱝ ᱠᱟᱱᱟ ᱥᱟᱨᱱᱟ ᱫᱷᱚᱨᱚᱢ ᱠᱳᱰ, ᱱᱚᱣᱟ ᱦᱚᱸ ᱵᱟᱵᱚᱱ ᱧᱟᱢᱟ, ᱵᱟᱝ ᱧᱟᱢᱚᱜᱼᱟ᱾ ᱡᱟᱦᱟᱸᱛᱮ ᱱᱤᱛᱚᱜ ᱮᱴᱟᱜ ᱮᱴᱟᱜ ᱯᱟᱹᱨᱥᱤ ᱠᱚᱛᱮ ᱚᱞ ᱯᱟᱲᱦᱟᱣ ᱦᱩᱭᱩᱜ ᱠᱟᱱᱟ, ᱮᱢᱟᱱ ᱛᱮᱭᱟᱜ ᱦᱩᱭᱩᱜ ᱠᱟᱱᱟ, ᱟᱨ ᱢᱤᱫ ᱫᱤᱱ ᱠᱚ ᱢᱮᱱᱟ ᱟᱵᱚ ᱫᱚ ᱥᱚᱝᱥᱠᱨᱤᱛ ᱜᱮ ᱯᱟᱲᱦᱟᱣ ᱦᱩᱭᱩᱜ ᱛᱟᱵᱚᱱᱟ᱾ ᱟᱹᱰᱤ ᱜᱳᱞᱢᱟᱞ ᱜᱮᱭᱟ᱾ ᱚᱱᱟ ᱤᱭᱟᱹᱛᱮ ᱵᱷᱤᱰᱤᱭᱳ ᱟᱹᱰᱤ ᱡᱟᱹᱥᱛᱤ ᱠᱟᱱᱟ, ᱚᱱᱟᱛᱮ ᱱᱚᱣᱟ ᱫᱚ ᱟᱹᱰᱤ ᱡᱟᱹᱥᱛᱤ ᱵᱟᱹᱧ ᱞᱟᱹᱭ ᱛᱟᱵᱚᱱᱟ᱾ ᱟᱨᱦᱚᱸ ᱠᱚᱢᱮᱱᱴ ᱥᱟᱛᱮ ᱵᱟᱲᱟᱭ ᱦᱚᱪᱚᱧ ᱯᱮ, ᱪᱮᱫ ᱠᱚ ᱠᱟᱛᱷᱟ ᱵᱟᱲᱟᱭ ᱥᱟᱱᱟᱭᱮᱫ ᱯᱮᱭᱟ, ᱚᱱᱟ ᱠᱚ ᱟᱯᱮ ᱛᱟᱞᱟᱨᱮ ᱵᱷᱤᱰᱤᱭᱳ ᱨᱮᱧ ᱟᱹᱜᱩ ᱫᱟᱲᱮᱭᱟᱜᱼᱟ᱾ ᱟᱨ ᱫᱟᱭᱟ ᱠᱟᱛᱮᱫ ᱟᱹᱰᱤ ᱡᱟᱹᱥᱛᱤ ᱵᱟᱝ ᱞᱟᱹᱭ ᱠᱟᱛᱮᱫ ᱛᱮᱦᱮᱧᱟᱜ ᱵᱷᱤᱰᱤᱭᱳ ᱫᱚ ᱱᱤᱝᱠᱟ ᱜᱮ ᱢᱩᱪᱟᱹᱫ ᱠᱟᱱᱟ ᱵᱚᱱ᱾ ᱛᱤᱱᱟᱹᱜ ᱦᱚᱲ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱠᱮᱫᱟ, ᱟᱹᱰᱤ ᱟᱹᱰᱤ ᱥᱟᱨᱦᱟᱣ᱾ ᱫᱟᱭᱟ ᱠᱟᱛᱮ ᱟᱯᱮ ᱴᱷᱮᱱ ᱱᱮᱦᱚᱨ ᱢᱮᱱᱟᱜᱼᱟ, ᱱᱚᱣᱟ ᱥᱮᱭᱟᱨ ᱛᱟᱵᱚᱱ ᱯᱮ, ᱟᱨ ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱛᱤᱱᱟᱹᱜ ᱱᱟᱣᱟ ᱜᱮᱭᱟ ᱯᱮ ᱱᱟᱦᱟᱜ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ, ᱟᱞᱚ ᱯᱮ ᱦᱤᱲᱤᱧᱟ᱾ ᱟᱨ ᱡᱟᱛᱮ ᱱᱚᱝᱠᱟ ᱜᱮ ᱟᱯᱮ ᱯᱮ ᱥᱟᱯᱳᱨᱴᱤᱧ ᱟᱨ ᱱᱚᱝᱠᱟ ᱜᱮ ᱤᱧ ᱦᱚᱸ ᱮᱱᱟᱨᱡᱤᱧ ᱧᱟᱢ, ᱟᱨ ᱟᱯᱮ ᱠᱚ ᱛᱟᱞᱟᱨᱮ ᱱᱚᱝᱠᱟ ᱜᱮ ᱟᱨᱦᱚᱸ ᱢᱚᱡᱽ ᱢᱚᱡᱽ ᱵᱷᱤᱰᱤᱭᱳ ᱟᱹᱜᱩ ᱞᱟᱹᱜᱤᱫ ᱤᱧ ᱠᱩᱨᱩᱢᱩᱴᱩᱭᱟ᱾ ᱢᱟ ᱛᱚᱵᱮ ᱮᱱᱠᱷᱟᱱ ᱟᱯᱮ ᱥᱟᱱᱟᱢ ᱠᱚ ᱤᱧ ᱥᱮᱫ ᱠᱷᱚᱱ ᱡᱚᱦᱟᱨ᱾ ᱧᱟᱯᱟᱢ ᱵᱚᱱ ᱟᱨᱦᱚᱸ ᱫᱟᱨᱟᱭ ᱠᱟᱱ ᱟᱨᱦᱚᱸ ᱱᱚᱝᱠᱟ ᱜᱮ ᱢᱚᱡᱽ ᱢᱚᱡᱽ ᱵᱷᱤᱰᱤᱭᱳ ᱠᱚᱨᱮ᱾ ᱢᱟ ᱮᱱᱠᱷᱟᱱ ᱟᱯᱮ ᱥᱟᱱᱟᱢ ᱠᱚ ᱴᱷᱮᱱ ᱵᱤᱫᱟᱹᱧ ᱠᱷᱚᱡᱚᱜ ᱠᱟᱱᱟ᱾